ᱦᱮᱸ? ᱠᱷᱚᱵᱚᱨ ᱭᱟ ᱞᱟᱹᱭ ᱢᱮ᱾ ᱠᱷᱚᱵᱚᱨ? ᱦᱮᱸ? ᱟᱫᱚ ᱩᱱᱤ ᱜᱤᱫᱽᱨᱟᱹ ᱞᱟᱹᱭᱫᱟ ᱪᱮᱫ ᱠᱟᱹᱢᱤ ᱠᱟᱱᱟ, ᱠᱟᱹᱢᱤ ᱠᱚ ᱵᱟᱢ ᱠᱩᱞᱤ ᱠᱟᱫᱮᱭᱟ? ᱠᱟᱹᱢᱤ ᱫᱚ ᱟᱫᱚ ᱜᱟᱞᱢᱟᱨᱟᱣᱟ ᱛᱚᱵᱮ ᱛᱚ ᱮᱲᱮ ᱠᱟᱹᱢᱤ ᱫᱤᱧ ᱞᱟᱹᱭ ᱟᱭᱟ᱾ ᱦᱚᱸ, ᱩᱱᱤ ᱛᱚ ᱚᱱᱠᱟ ᱚᱥᱩᱵᱤᱫᱷᱟ ᱨᱮ ᱠᱟᱹᱴᱤᱡ ᱛᱟᱦᱮᱸ ᱠᱟᱱᱟ᱾ ᱩᱱᱤ ᱥᱟᱶ ᱜᱟᱞᱢᱟᱨᱟᱣ ᱜᱮ ᱵᱟᱝ ᱦᱩᱭᱩᱜ ᱠᱟᱱᱟ, ᱟᱫᱚ ᱪᱤᱠᱟᱹᱛᱤᱧ ᱞᱟᱹᱭ ᱟᱭᱟ? ᱠᱟᱹᱢᱤ ᱫᱚ ᱪᱮᱫ ᱠᱟᱹᱢᱤ ᱠᱟᱱᱟ? ᱠᱟᱹᱢᱤ ᱫᱚ ᱪᱮᱫ ᱦᱚᱸ ᱵᱟᱝ ᱠᱟᱱᱟ, ᱠᱟᱹᱢᱤ ᱠᱚᱫᱚ ᱯᱮᱠᱤᱝ ᱵᱟᱲᱟᱭ, ᱯᱮᱠᱤᱝ ᱞᱤᱥᱴ, ᱞᱤᱥᱴ ᱠᱚ ᱵᱮᱱᱟᱣ ᱵᱟᱲᱟᱭ ᱦᱩᱭᱩᱜᱼᱟ, ᱥᱠᱮᱱ ᱵᱟᱲᱟᱭ᱾ ᱥᱠᱮᱱ? ᱦᱮᱸ ᱭᱟ᱾ ᱪᱮᱫ ᱥᱠᱮᱱ ᱫᱚ? ᱚᱱᱟ ᱵᱟᱭᱨᱮ ᱠᱷᱚᱱ ᱢᱟᱞ ᱦᱤᱡᱩᱜ ᱠᱟᱱᱟ, ᱡᱟᱢᱟ ᱯᱮᱱᱴ, ᱠᱚᱞᱜᱮᱴ, ᱵᱨᱟᱥ, ᱚᱱᱟ ᱠᱚᱜᱮ ᱥᱠᱮᱱ ᱵᱟᱲᱟᱭ ᱦᱩᱭᱩᱜᱼᱟ᱾ ᱛᱟᱨᱯᱚᱨᱮ ᱞᱤᱥᱴ ᱵᱮᱱᱟᱣ ᱦᱩᱭᱩᱜᱼᱟ, ᱛᱤᱱᱟᱹᱜ ᱢᱟᱞ ᱦᱤᱡᱩᱜ ᱠᱟᱱᱟ, ᱛᱤᱱᱟᱹᱜ ᱵᱟᱝ᱾ ᱚᱱᱟ ᱯᱮᱠᱤᱝ ᱵᱟᱲᱟᱭ ᱦᱩᱭᱩᱜᱼᱟ᱾ ᱚᱱᱟ ᱠᱟᱹᱢᱤ ᱫᱚ ᱫᱩᱲᱩᱵ ᱫᱩᱲᱩᱵ ᱠᱟᱹᱢᱤ᱾ ᱵᱷᱤᱰᱤᱭᱳ ᱠᱚ ᱵᱟᱢ ᱠᱚᱨᱟᱣ ᱠᱟᱫᱟ, ᱵᱷᱤᱰᱤᱭᱳ? ᱵᱷᱤᱰᱤᱭᱳ ᱫᱚ ᱢᱳᱵᱟᱭᱤᱞ ᱵᱟᱝ ᱠᱚ ᱤᱫᱤ ᱦᱚᱪᱚᱭᱟ᱾ ᱵᱷᱤᱰᱤᱭᱳ ᱢᱮᱛᱟᱜ ᱢᱮ ᱛᱟᱦᱮᱸᱫ ᱫᱚ, ᱵᱷᱤᱰᱤᱭᱳ ᱢᱮ᱾ ᱵᱟᱝ, ᱵᱟᱝ, ᱵᱷᱤᱰᱤᱭᱳ ᱵᱟᱝ ᱠᱚ ᱤᱫᱤ ᱦᱚᱪᱚᱭᱟ, ᱢᱳᱵᱟᱭᱤᱞ ᱵᱟᱝ ᱠᱚ ᱤᱫᱤ ᱦᱚᱪᱚᱭᱟ᱾ ᱤᱫᱤ ᱫᱚ ᱤᱫᱤ ᱦᱚᱪᱚ, ᱢᱟᱱᱮ ᱥᱤᱠᱩᱨᱤᱴᱤ ᱛᱟᱦᱮᱱᱟ ᱚᱸᱰᱮ, ᱥᱤᱠᱩᱨᱤᱴᱤ ᱡᱚᱢᱟ ᱦᱚᱴᱚ ᱠᱟᱜ ᱦᱩᱭᱩᱜᱼᱟ᱾ ᱪᱮᱫ ᱧᱩᱛᱩᱢ ᱠᱟᱱᱟ ᱤᱭᱟᱹ ᱨᱮᱱᱟᱜ, ᱠᱳᱢᱯᱟᱱᱤ ᱨᱮᱱᱟᱜ? ᱪᱮᱫ, ᱤᱧ ᱦᱚᱸ ᱱᱚᱛᱮ ᱤᱧ ᱫᱟᱫᱟ ᱦᱚᱲᱮ ᱢᱤᱛᱟᱹᱧ ᱠᱟᱱᱟ, ᱠᱚᱨ ᱠᱷᱚᱵᱚᱨ ᱜᱮ ᱵᱟᱢ ᱮᱢ ᱮᱫᱟ, ᱪᱮᱫ ᱦᱚᱸ ᱞᱟᱹᱭ ᱫᱚ ᱞᱟᱹᱭ ᱠᱮᱫ ᱛᱟᱢᱟ᱾ ᱟᱫᱚ ᱩᱱᱤ ᱥᱟᱶ ᱜᱟᱞᱢᱟᱨᱟᱣ ᱜᱮ ᱵᱟᱝ ᱦᱩᱭᱩᱜ ᱠᱟᱱᱟ, ᱛᱚ ᱪᱤᱠᱟᱹᱛᱮᱢ ᱞᱟᱹᱭ ᱟᱭᱟ ᱱᱩᱭ ᱦᱚᱸ? ᱟᱢ ᱠᱩᱞᱤᱭᱮᱢ ᱵᱮᱥ ᱴᱷᱤᱠ᱾ ᱠᱩᱞᱤ ᱠᱟᱹᱱᱟᱹᱧ᱾ ᱦᱮᱸ ᱛᱚ, ᱩᱱᱤ ᱫᱚ ᱜᱟᱯᱟ ᱥᱮ ᱜᱟᱯᱟ ᱢᱮᱭᱟᱝ ᱥᱮ ᱠᱷᱚᱵᱚᱨᱟᱹᱧ ᱢᱮ᱾ ᱟᱫᱚ ᱡᱟᱫᱟ ᱫᱤᱱ ᱴᱟᱭᱤᱢ ᱫᱚ ᱵᱟᱹᱱᱩᱜᱼᱟ ᱥᱮ᱾ ᱱᱚᱸᱰᱮ ᱠᱚ ᱦᱩᱭ ᱞᱮᱱ ᱠᱷᱟᱱ ᱟᱨᱚ ᱠᱚ ᱦᱟᱛᱟᱣ ᱠᱚᱣᱟ ᱠᱤ? ᱛᱚᱵᱮ ᱚᱱᱟ ᱫᱚ ᱪᱮᱫ ᱰᱤᱥᱴᱨᱤᱠᱴ ᱯᱟᱲᱟᱜ ᱠᱟᱱᱟ ᱚᱱᱟ ᱫᱚ? ᱢᱟᱞᱫᱟ᱾ ᱢᱟᱞᱫᱟ? ᱦᱮᱸ, ᱦᱮᱸ᱾ ᱚ᱾ ᱫᱩᱲᱩᱵ ᱫᱩᱲᱩᱵ ᱠᱟᱹᱢᱤ ᱵᱟᱝ? ᱦᱮᱸ, ᱫᱩᱲᱩᱵ ᱫᱩᱲᱩᱵ ᱠᱚ ᱠᱟᱹᱢᱤ ᱠᱟᱱᱟ᱾ ᱚ, ᱠᱳᱢᱯᱟᱱᱤ ᱚᱠᱟ? ᱟᱵᱚ ᱥᱮᱫ ᱨᱮ ᱦᱮᱱᱟᱜ ᱠᱚᱣᱟ ᱛᱚ, ᱚᱱᱟ ᱢᱟᱱᱵᱟᱡᱟᱨ ᱯᱩᱨᱩᱞᱤᱭᱟᱹ ᱠᱚᱨᱮ, ᱤᱭᱟᱹ, ᱠᱩᱲᱤ ᱜᱤᱫᱟᱹᱨ ᱠᱚ ᱦᱮᱱᱟᱜ ᱠᱚᱣᱟ ᱛᱚ ᱵᱟᱸᱠᱩᱲᱟ ᱠᱚᱨᱮ᱾ ᱠᱳᱢᱯᱟᱱᱤ ᱱᱚᱝᱠᱟ ᱤᱭᱟᱹ ᱢᱮᱱᱟᱜᱼᱟ ᱵᱟᱝ? ᱦᱮᱸ, ᱨᱩᱢ ᱤᱭᱟᱹ ᱦᱮᱱᱟᱜᱼᱟ, ᱛᱟᱦᱮᱸ ᱨᱩᱢ ᱥᱮ? ᱛᱟᱦᱮᱸ ᱨᱩᱢ ᱠᱚ ᱦᱮᱱᱟᱜᱼᱟ᱾ ᱟᱨ ᱤᱭᱟᱹ, ᱛᱤᱱᱟᱹᱜ ᱠᱷᱚᱨᱪᱟ ᱡᱚᱢ ᱧᱩ? ᱦᱮᱸ? ᱡᱚᱢ ᱧᱩ? ᱡᱚᱢ ᱧᱩ? ᱦᱮᱸ? ᱡᱚᱢ ᱧᱩ ᱫᱚ ᱚᱱᱟ ᱫᱚ ᱟᱢ ᱠᱚ ᱚᱱᱟ ᱠᱟᱹᱢᱤ ᱦᱩᱭ ᱵᱟᱲᱟ ᱠᱟᱛᱮ ᱞᱟᱜᱟᱣ ᱢᱮᱭᱟ᱾ ᱛᱤᱱᱟᱹᱜ? ᱛᱤᱱᱟᱹᱜ ᱞᱟᱜᱟᱜᱼᱟ? 21,500 ᱴᱟᱠᱟ᱾ ᱢᱟᱥ ᱨᱮ? ᱢᱟᱥ ᱨᱮᱫᱚ ᱵᱟᱝ ᱭᱟ, ᱚᱱᱟ ᱫᱚ ᱢᱤᱫ ᱫᱷᱟᱣ ᱜᱮᱠᱚ ᱦᱟᱛᱟᱣᱟ, ᱯᱨᱚᱛᱷᱚᱢ ᱨᱮᱜᱮ᱾ ᱚ, ᱯᱨᱚᱛᱷᱚᱢ ᱨᱮ? ᱦᱳᱭ᱾ ᱚᱱᱟ ᱫᱚ ᱢᱤᱫ ᱵᱚᱪᱷᱚᱨ ᱞᱟᱹᱜᱤᱫ᱾ ᱚᱱᱟᱜᱮ, ᱚᱱᱟᱜᱮ 21,500 ᱴᱟᱠᱟ? ᱦᱳᱭ, ᱦᱳᱭ᱾ ᱚ᱾ ᱟᱫᱚ ᱵᱟᱭ ᱦᱟᱛᱟᱣ ᱛᱟᱢᱟ ᱚᱱᱟ ᱫᱚ᱾ ᱟᱨ ᱛᱤᱥᱮ ᱦᱟᱛᱟᱣᱟ ᱚᱱᱟ ᱯᱚᱭᱥᱟ ᱫᱚ? ᱚᱱᱟ ᱫᱚ ᱠᱟᱹᱢᱤ ᱦᱩᱭ ᱵᱟᱲᱟ ᱠᱟᱛᱮ᱾ ᱚ, ᱛᱤᱱ ᱫᱤᱱ ᱯᱚᱨᱮ? ᱦᱮᱸ? ᱛᱤᱱ ᱫᱤᱱ ᱯᱚᱨᱮ? ᱮᱱ ᱦᱤᱞᱳᱜ ᱜᱮ, ᱡᱮ ᱦᱤᱞᱳᱜ ᱮᱢ ᱦᱤᱡᱩᱜᱼᱟ, ᱛᱟᱨᱯᱚᱨᱮᱨ ᱫᱤᱱ ᱦᱤᱞᱳᱜ ᱵᱷᱮᱨᱤᱯᱷᱤᱠᱮᱥᱚᱱ ᱦᱩᱭᱩᱜ ᱛᱟᱢᱟ, ᱟᱫᱷᱟᱨ ᱠᱟᱨᱰ ᱠᱚ ᱧᱮᱞ ᱛᱟᱢᱟ, ᱦᱟᱱᱟ ᱱᱤᱭᱟᱹ ᱯᱷᱚᱨᱚᱢ ᱠᱚ ᱯᱷᱤᱞᱟᱯ ᱦᱚᱪᱚ ᱢᱮᱭᱟ᱾ ᱚ, ᱩᱱ ᱦᱤᱞᱳᱜ ᱜᱮ ᱞᱟᱜᱟᱜᱼᱟ? ᱦᱮᱸ, ᱮᱱ ᱦᱤᱞᱳᱜ ᱜᱮ ᱞᱟᱜᱟᱜᱼᱟ ᱚᱱᱟ ᱫᱚ᱾ 21,000 ᱴᱟᱠᱟ ᱞᱟᱦᱟ ᱨᱮᱜᱮ? ᱦᱮᱸ᱾ ᱚᱱᱟ ᱫᱚ ᱠᱩᱞᱤ ᱢᱮᱭᱟ, ᱟᱢ ᱚᱠᱟᱨᱮᱢ ᱛᱟᱦᱮᱱᱟ, ᱠᱳᱢᱯᱟᱱᱤᱭᱟᱜ ᱨᱩᱢ ᱨᱮᱢ ᱛᱟᱦᱮᱱᱟ ᱥᱮ ᱵᱟᱭᱨᱮ ᱨᱮᱢ ᱛᱟᱦᱮᱱᱟ? ᱡᱩᱫᱤᱢ ᱞᱟᱹᱭᱟ, "ᱤᱧ ᱫᱚ ᱱᱤᱡᱮᱨ ᱵᱷᱟᱲᱟ ᱚᱲᱟᱜ ᱠᱟᱛᱮᱧ ᱛᱟᱦᱮᱱᱟ", ᱛᱚ ᱮᱸᱰᱮ ᱦᱚᱸ ᱵᱟᱭ ᱦᱟᱛᱟᱣ ᱛᱟᱢᱟ ᱢᱤᱫ ᱴᱟᱠᱟ ᱦᱚᱸ᱾ ᱚ᱾ ᱚᱱᱟ ᱫᱚ ᱟᱢᱟᱜ ᱩᱯᱚᱨ ᱜᱮ ᱠᱷᱚᱨᱪᱟᱭ ᱫᱟᱭ, ᱡᱚᱢ ᱧᱩᱭ ᱮᱢᱟᱢ ᱠᱟᱱᱟ, ᱰᱨᱮᱥ ᱮ ᱮᱢᱟᱢ ᱠᱟᱱᱟ, ᱟᱭᱰᱮᱱᱴᱤᱴᱤ ᱠᱟᱨᱰ ᱠᱚᱨᱟᱣ ᱠᱟᱛᱟᱢᱟ᱾ ᱛᱟᱨᱯᱚᱨᱮ ᱚᱱᱟ ᱯᱷᱚᱨᱚᱢ ᱯᱷᱤᱞᱟᱯ ᱠᱚ ᱦᱩᱭᱩᱜᱼᱟ, ᱚᱱᱟ ᱯᱷᱚᱨᱚᱢ ᱯᱷᱤᱞᱟᱯ ᱨᱮᱱᱟᱜ ᱜᱮ ᱦᱟᱛᱟᱣ ᱫᱟᱭ, ᱵᱟᱠᱷᱟᱡ ᱫᱚ ᱟᱢ ᱚᱱᱟ ᱫᱚ, ᱩᱱᱤ ᱫᱚ ᱢᱤᱫ ᱴᱟᱠᱟ ᱦᱚᱸ ᱵᱟᱭ ᱦᱟᱛᱟᱣ ᱫᱟ ᱱᱚᱰᱮ ᱠᱷᱚᱡ ᱫᱚ᱾ ᱛᱟᱦᱞᱮ ᱯᱳᱭᱞᱳ ᱨᱮᱜᱮ 21,000 ᱴᱟᱠᱟ ᱫᱚ ᱚᱠᱟᱨᱮ ᱧᱟᱢᱟᱭ ᱭᱟ? ᱠᱟᱹᱢᱤ ᱵᱟᱠᱟᱜ ᱠᱟᱱᱟᱭ, ᱚᱠᱟᱨᱮ ᱧᱟᱢᱟᱭ? ᱪᱮᱫ? ᱩᱱᱤ ᱯᱳᱭᱞᱳ ᱨᱮᱜᱮ 21,000 ᱴᱟᱠᱟ ᱫᱚ ᱚᱠᱟᱨᱮ ᱧᱟᱢᱟᱭ? ᱟᱫᱚ ᱚᱠᱟᱨᱮ ᱧᱟᱢᱟᱭ ᱟᱨᱚ? ᱚᱠᱟᱨᱮ ᱧᱟᱢᱟ? ᱚᱲᱟᱜ ᱨᱮᱫᱚ ᱵᱟᱭ ᱧᱟᱢᱟ᱾ ᱟᱡ ᱜᱚ, ᱟᱡ ᱜᱚ ᱴᱷᱮᱡ᱾ ᱟᱫᱚ ᱚᱱᱠᱟ ᱞᱮᱠᱟ ᱠᱟᱛᱷᱟ ᱠᱟᱛᱮ ᱫᱚ ᱵᱟᱭ ᱪᱟᱞᱟᱜᱼᱟ ᱛᱚ ᱱᱩᱭ ᱫᱚ ᱦᱟᱸᱜ᱾ ᱪᱮᱫ ᱵᱟᱭ ᱪᱟᱞᱟᱜᱼᱟ? ᱟᱫᱚ ᱱᱩᱭ ᱫᱚ ᱚᱱᱠᱟ ᱞᱮᱠᱟ ᱠᱟᱛᱷᱟ ᱠᱟᱛᱮ ᱫᱚ ᱵᱟᱭ ᱪᱟᱞᱟᱜᱼᱟ᱾ ᱟᱫᱚ ᱩᱱᱤ ᱫᱚ ᱠᱟᱹᱢᱤ ᱪᱟᱞᱟᱜᱼᱟᱭ ᱰᱟᱭᱨᱮᱠᱴ ᱦᱟᱸᱜ, ᱛᱟᱨᱯᱚᱨᱮ ᱟᱫᱚ ᱯᱚᱭᱥᱟ ᱠᱚ ᱤᱫᱤ ᱛᱚᱨᱟᱭᱟ ᱠᱤ ᱩᱱᱤ ᱫᱚ ᱦᱟᱸᱜ, ᱩᱱᱟᱹᱜ ᱴᱟᱠᱟ ᱫᱚ ᱦᱟᱛ ᱠᱷᱚᱨᱪᱟ ᱞᱮᱠᱟ ᱤᱫᱤᱭᱟ᱾ ᱚᱱᱟ ᱫᱚ ᱤᱧ ᱢᱮᱱ ᱠᱟᱛᱮ ᱜᱮ ᱦᱩᱭᱩᱜᱼᱟ᱾ ᱟᱨᱚ ᱢᱤᱫᱴᱮᱡ ᱫᱟᱫᱟ ᱦᱚᱲ ᱦᱮᱱᱟᱭᱟ, ᱩᱱᱤ ᱥᱟᱶ ᱜᱟᱞᱢᱟᱨᱟᱣ ᱦᱩᱭᱩᱜᱼᱟ, ᱡᱚᱛᱚ ᱠᱤᱪᱷᱩ ᱰᱚᱠᱩᱢᱮᱱᱴᱥ ᱞᱟᱦᱟᱛᱮ ᱠᱩᱞ ᱵᱷᱮᱡᱟ ᱠᱟᱜ ᱢᱮ, ᱛᱟᱨᱯᱚᱨᱮ ᱚᱯᱷᱤᱥ ᱠᱷᱚᱡ ᱠᱚ ᱠᱚᱞ ᱟᱭᱟ, ᱡᱮ ᱦᱤᱞᱳᱜ ᱠᱚ ᱰᱮᱴ ᱟᱭᱟ, ᱮᱱ ᱦᱤᱞᱳᱜ ᱦᱤᱡᱩᱜ ᱦᱩᱭᱩᱜ ᱛᱟᱭᱟ᱾ ᱡᱮ ᱦᱤᱞᱳᱜ ᱠᱚ ᱰᱮᱴ ᱟᱭᱟ, ᱩᱱ ᱦᱤᱞᱳᱜ ᱦᱤᱡᱩᱜ ᱦᱩᱭᱩᱜ ᱛᱟᱭᱟ, ᱵᱟᱝ? ᱦᱮᱸ᱾ ᱟᱨ ᱚᱸᱰᱮ ᱫᱚ ᱨᱩᱢ ᱚᱱᱠᱟ ᱵᱟᱹᱱᱩᱜᱼᱟ, ᱯᱷᱟᱸᱠᱟ ᱨᱩᱢ ᱫᱚ? ᱚᱠᱟ ᱨᱩᱢ ᱵᱚᱞᱛᱮ? ᱯᱷᱟᱸᱠᱟ ᱨᱩᱢ, ᱡᱟᱦᱟᱸ ᱨᱮ ᱯᱚᱭᱥᱟ ᱵᱟᱝ ᱞᱟᱜᱟᱜᱼᱟ, ᱚᱱᱠᱟ ᱞᱮᱠᱟᱱᱟᱜ ᱨᱩᱢ ᱠᱚ ᱵᱟᱹᱱᱩᱜᱼᱟ? ᱦᱮᱸ, ᱵᱟᱭᱨᱮ ᱨᱮᱢ ᱛᱟᱦᱮᱸ ᱫᱟᱲᱮᱭᱟᱜᱼᱟ᱾ ᱵᱟᱭᱨᱮ ᱨᱮ? ᱦᱮᱸ, ᱠᱳᱢᱯᱟᱱᱤ ᱫᱟᱭᱤᱛᱛᱚ ᱵᱟᱭ ᱦᱟᱛᱟᱣᱟ᱾ ᱡᱟᱦᱟᱸ ᱪᱤᱠᱟᱹ ᱞᱮᱱᱠᱷᱟᱱ᱾ ᱦᱮᱸ? ᱚ, ᱠᱳᱢᱯᱟᱱᱤ ᱫᱟᱭᱤᱛᱛᱚ ᱵᱟᱭ ᱦᱟᱛᱟᱣᱟ? ᱦᱮᱸ, ᱦᱮᱸ, ᱚᱱᱟ ᱫᱚ ᱵᱟᱭᱨᱮ ᱨᱮᱢ ᱛᱟᱦᱮᱱ ᱠᱟᱱᱟ, ᱢᱟᱱᱮ ᱵᱟᱭ ᱦᱟᱛᱟᱣᱟ ᱫᱟᱭᱤᱛᱛᱚ᱾ ᱚ᱾ ᱟᱨ ᱡᱩᱫᱤ ᱠᱳᱢᱯᱟᱱᱤᱭᱟᱜ ᱨᱩᱢ ᱨᱮᱢ ᱛᱟᱦᱮᱱᱟ, ᱮᱸᱰᱮ ᱠᱷᱚᱱ ᱡᱚᱛᱚ ᱯᱷᱮᱥᱤᱞᱤᱴᱤᱢ ᱧᱟᱢᱟ, ᱢᱟᱱᱮ ᱢᱮᱰᱤᱠᱮᱞ, ᱩᱵ ᱜᱮᱫ, ᱡᱚᱛᱚ ᱠᱤᱪᱷᱩ ᱜᱮᱢ ᱧᱟᱢᱟ᱾ ᱪᱮᱫ ᱜᱮᱫ? ᱡᱟᱢᱟ ᱯᱮᱱᱴ, ᱰᱨᱮᱥ ᱮ ᱮᱢᱟᱢᱟ, ᱟᱭᱰᱮᱱᱴᱤᱴᱤ ᱠᱟᱨᱰ ᱠᱚᱨᱟᱣ ᱠᱟᱛᱟᱢᱟ, ᱛᱟᱨᱯᱚᱨᱮ ᱚᱱᱟ ᱯᱷᱚᱨᱚᱢ ᱯᱷᱤᱞᱟᱯ ᱦᱩᱭᱩᱜᱼᱟ, ᱚᱱᱟ ᱠᱚᱨᱮᱱᱟᱜ ᱯᱚᱭᱥᱟ ᱜᱮ ᱦᱟᱛᱟᱣᱟ, ᱵᱟᱠᱷᱟᱡ ᱫᱚ ᱯᱚᱭᱥᱟ ᱫᱚ 1 ᱴᱟᱠᱟ ᱦᱚᱸ ᱵᱟᱭ ᱦᱟᱛᱟᱣ ᱫᱟᱲᱮᱭᱟᱜᱼᱟ᱾ ᱟᱨ 21,000 ᱴᱟᱠᱟ ᱦᱟᱛᱟᱣ ᱫᱚ? ᱦᱮᱸ, ᱚᱱᱟ ᱠᱚᱨᱮᱱᱟᱜ ᱜᱮᱛᱚ ᱦᱟᱛᱟᱣ ᱫᱟ᱾ ᱡᱚᱢ ᱧᱩ ᱫᱚ ᱪᱮᱫ ᱮᱢ ᱡᱚᱢᱟ ᱟᱢ? ᱨᱮᱸᱜᱮᱡ ᱛᱮᱢ ᱛᱟᱦᱮᱱᱟ ᱠᱤ? ᱟᱫᱚ ᱠᱟᱹᱢᱤᱭᱟᱭ ᱛᱚ, ᱠᱟᱹᱢᱤ ᱠᱟᱛᱮ ᱚᱱᱟ ᱫᱚᱭ ᱮᱢᱟ ᱛᱚ᱾ ᱠᱟᱹᱢᱤ ᱠᱟᱛᱮ ᱫᱚ ᱵᱟᱝ ᱠᱟᱱᱟ ᱚᱱᱠᱟ ᱫᱚ᱾ ᱚᱱᱟ ᱞᱟᱦᱟᱛᱮ ᱚᱱᱠᱟ ᱢᱟᱹᱨ ᱠᱟᱛᱮ ᱠᱚ ᱫᱟᱹᱲ ᱠᱟᱫᱟ, ᱚᱱᱟᱛᱮ ᱥᱮ ᱚᱱᱟ ᱠᱳᱢᱯᱟᱱᱤ ᱚᱱᱟ ᱨᱩᱞ ᱮ ᱫᱚᱦᱚ ᱠᱟᱫᱟ᱾ ᱫᱮᱠᱷᱚ, ᱠᱤᱪᱷᱩ ᱫᱤᱱ ᱠᱟᱹᱢᱤᱭᱟᱞᱮ, ᱛᱟᱨᱯᱚᱨᱮ ᱯᱚᱭᱥᱟ ᱞᱮ ᱮᱢᱟ ᱢᱮᱱᱛᱮ ᱛᱟᱦᱮᱸ ᱠᱟᱱᱟ ᱚᱱᱠᱟ ᱜᱮ᱾ ᱚᱱᱠᱟ ᱠᱚ ᱡᱚᱢ ᱵᱟᱲᱟ ᱠᱮᱫᱟ 6 ᱢᱟᱥ ᱜᱟᱱ ᱟᱨ ᱠᱚ ᱫᱟᱹᱲ ᱠᱟᱫᱟ᱾ ᱚᱱᱟ ᱛᱮᱜᱮ ᱛᱚ ᱚᱱᱠᱟ ᱫᱚᱦᱚ ᱠᱟᱫᱟ ᱨᱩᱞ ᱫᱚ᱾ ᱚᱱᱟ ᱫᱚ ᱢᱤᱫ ᱫᱷᱟᱣ ᱜᱮ ᱞᱟᱜᱟᱣ ᱢᱮᱭᱟ ᱯᱚᱭᱥᱟ ᱫᱚ, ᱞᱟᱭᱤᱯᱷ ᱴᱟᱭᱤᱢ᱾ ᱵᱟᱨ ᱵᱟᱨ ᱫᱚ ᱮᱠᱟᱣᱩᱱᱴ ᱠᱷᱚᱡ ᱫᱚ ᱵᱟᱭ ᱜᱮᱫᱟ ᱟᱫᱚ, ᱢᱟᱥᱮ ᱢᱟᱥᱮ ᱫᱚ᱾ ᱟᱨ ᱠᱟᱹᱢᱤ ᱫᱚ ᱪᱮᱫ ᱞᱮᱠᱟ ᱦᱩᱭᱩᱜ ᱠᱟᱱᱟ? ᱵᱮᱛᱚᱱ ᱪᱮᱫ ᱞᱮᱠᱟ ᱢᱮᱱᱟᱜᱼᱟ? ᱵᱮᱛᱚᱱ ᱫᱚ ᱪᱮᱫ ᱞᱮᱠᱟ? 16-17, ᱱᱟᱣᱟ ᱜᱤᱫᱽᱨᱟᱹ᱾ 16-17? ᱦᱮᱸ᱾ ᱟᱨ ᱤᱭᱟᱹ ᱠᱟᱹᱢᱤ ᱠᱚᱫᱚ? ᱠᱟᱹᱢᱤ ᱫᱚ ᱪᱮᱫ? ᱠᱟᱹᱢᱤ ᱠᱚᱫᱚ ᱪᱮᱫ ᱠᱚ ᱠᱟᱹᱢᱤ, ᱚᱱᱟ ᱥᱠᱮᱱ ᱜᱮ ᱠᱟᱹᱢᱤ ᱵᱟᱲᱟᱭ? ᱥᱠᱮᱱ, ᱯᱮᱠᱮᱡᱤᱝ ᱦᱮᱱᱟᱜᱼᱟ, ᱰᱟᱴᱟ ᱮᱱᱴᱨᱤ ᱦᱮᱱᱟᱜᱼᱟ᱾ ᱠᱟᱹᱢᱤ ᱵᱚᱦᱩ ᱨᱚᱠᱚᱢ ᱠᱟᱹᱢᱤ ᱦᱮᱱᱟᱜᱼᱟ᱾ ᱰᱟᱴᱟ ᱮᱱᱴᱨᱤ ᱫᱚ ᱚᱱᱟ ᱫᱚ ᱚᱠᱟᱨᱮ ᱠᱚᱨᱟᱣ? ᱰᱟᱴᱟ ᱮᱱᱴᱨᱤ ᱫᱚ ᱠᱚᱢᱯᱤᱭᱩᱴᱟᱨ ᱪᱷᱟᱲᱟ ᱫᱚ ᱪᱮᱫ ᱠᱚᱨᱟᱣ? ᱡᱩᱫᱤᱢ ᱵᱟᱲᱟᱭᱟ ᱠᱚᱢᱯᱤᱭᱩᱴᱟᱨ᱾ ᱦᱮᱸ? ᱡᱩᱫᱤᱢ ᱵᱟᱲᱟᱭᱟ ᱠᱚᱢᱯᱤᱭᱩᱴᱟᱨ, ᱚᱸᱰᱮ ᱠᱷᱚᱡ ᱠᱚᱢᱯᱤᱭᱩᱴᱟᱨ ᱠᱚᱨᱟᱣ ᱦᱚᱪᱚ ᱢᱮ᱾ ᱡᱩᱫᱤᱢ ᱵᱟᱲᱟᱭ ᱠᱚᱢᱯᱤᱭᱩᱴᱟᱨ ᱡᱩᱫᱤ ᱵᱟᱲᱟᱭᱟ, ᱮᱸᱰᱮᱠᱷᱟᱱ ᱫᱚ ᱰᱟᱴᱟ ᱮᱱᱴᱨᱤ ᱚᱱᱟ ᱚᱯᱟᱨᱮᱴᱚᱨ ᱠᱚᱨᱟᱣᱟ, ᱥᱮ ᱪᱮᱫ? ᱦᱮᱸ, ᱦᱮᱸ᱾ ᱚᱱᱮ ᱚᱱᱟᱜᱮ᱾ ᱟᱢ ᱛᱟᱦᱚᱞᱮ ᱛᱤᱱᱟᱹᱜ ᱠᱟᱛᱮᱢ ᱠᱟᱢᱟᱣ ᱮᱫᱟ ᱱᱤᱛᱚᱜ? ᱤᱧ 18.5 ᱧ ᱧᱟᱢ ᱮᱫᱟ ᱱᱤᱛᱚᱜ᱾ 18.5? ᱦᱮᱸᱭᱟ, ᱤᱧ ᱫᱚ ᱥᱠᱮᱱ ᱨᱤᱧ ᱧᱟᱢ ᱠᱟᱫᱟ ᱛᱚ᱾ ᱥᱠᱮᱱ? ᱦᱳᱭ, ᱦᱳᱭ᱾ ᱥᱠᱮᱱ ᱫᱚ ᱛᱤᱱᱟᱹᱜ ᱠᱟᱛᱮ? 18.5 ᱧ ᱧᱟᱢ ᱮᱫᱟ, ᱤᱧ ᱫᱚ ᱢᱟᱨᱮ ᱠᱟᱹᱱᱟᱹᱧ ᱵᱟᱝ᱾ ᱟᱨ ᱤᱭᱟᱹ, ᱚᱠᱟᱴᱟᱜ ᱵᱮᱥᱤᱭᱟ, ᱥᱠᱮᱱᱟᱜ ᱥᱮ ᱰᱟᱴᱟᱣᱟᱜ? Data entry? Data entry ᱵᱮᱥᱤᱭᱟ᱾ Data entry ᱫᱚ ᱛᱤᱱᱟᱹᱜ? 19,000᱾ ᱟᱨ ᱱᱚᱣᱟ ᱠᱚ ᱛᱟᱦᱚᱞᱮᱢ ᱞᱟᱹᱭᱮᱫ ᱫᱚ ᱡᱮ ᱤᱭᱟᱹ, 16-17ᱢ ᱞᱟᱹᱭᱮᱫ ᱫᱚ᱾ 16-17 ᱫᱚ ᱚᱱᱟ ᱯᱮᱠᱤᱝ᱾ ᱯᱮᱠᱤᱝ? ᱦᱳᱭ᱾ ᱛᱟᱦᱚᱞᱮ ᱫᱚ ᱥᱠᱮᱱ ᱠᱚᱦᱚᱸ ᱠᱟᱹᱢᱤ ᱢᱮᱱᱟᱜᱼᱟ ᱮᱢ ᱞᱟᱹᱭ ᱮᱫᱟ᱾ ᱦᱮᱸ, ᱟᱞᱟᱫᱟ ᱟᱞᱟᱫᱟ ᱠᱟᱹᱢᱤ ᱛᱚ, ᱚᱱᱮ ᱛᱚ ᱵᱚᱦᱩ ᱨᱚᱠᱚᱢ ᱠᱟᱹᱢᱤ ᱦᱮᱱᱟᱜᱼᱟ᱾ ᱥᱩᱫᱷᱩ ᱯᱮᱠᱤᱝ ᱜᱮ, ᱥᱩᱫᱷᱩ ᱯᱮᱠᱤᱝ ᱜᱮ ᱦᱩᱭᱩᱜ ᱠᱟᱱ ᱛᱟᱢᱟ 16-17 ᱜᱟᱱ ᱵᱟᱝ? ᱦᱮᱸ, ᱦᱮᱸ᱾ ᱟᱨ ᱠᱟᱹᱢᱤ ᱛᱤᱱ ᱜᱷᱚᱱᱴᱟ ᱚᱸᱰᱮ ᱫᱚ? 8 ᱜᱷᱚᱱᱴᱟ᱾ 8 ᱜᱷᱚᱱᱴᱟ? ᱦᱮᱸ᱾ ᱛᱤᱱᱟᱹᱜ ᱠᱷᱚᱱ ᱠᱟᱹᱢᱤ ᱦᱩᱭᱩᱜᱼᱟ? ᱠᱟᱹᱢᱤ ᱫᱚ 9ᱴᱟ ᱠᱷᱚᱱ 5ᱴᱟ᱾ 9ᱴᱟ ᱠᱷᱚᱱ 5ᱴᱟ? ᱦᱮᱸ᱾ ᱚ᱾ ᱟᱫᱚ 12ᱴᱟ ᱥᱚᱢᱚᱭ ᱞᱟᱧᱪ ᱦᱮᱱᱟᱜ ᱛᱟᱢᱟ 1ᱴᱟ ᱨᱮ᱾ ᱚ᱾ ᱚᱱᱟ ᱤᱧ ᱥᱟᱶ ᱜᱟᱞᱢᱟᱨᱟᱣ ᱛᱚᱵᱮ ᱛᱚ ᱩᱱᱤ ᱫᱚ ᱴᱷᱤᱠ ᱢᱚᱛᱚᱧ ᱢᱮᱛᱟᱭᱟ᱾ ᱯᱚᱭᱥᱟ ᱠᱚᱫᱚ ᱛᱤᱱᱟᱹᱜ ᱜᱟᱱ ᱞᱟᱜᱟᱜᱼᱟ, ᱛᱤᱱᱟᱹᱜ ᱵᱟᱝ, ᱛᱤᱱᱟᱹᱜ ᱮᱢ ᱫᱟᱲᱮᱭᱟᱜᱼᱟ, ᱛᱤᱱᱟᱹᱜ ᱵᱟᱝ, ᱚᱱᱟ ᱜᱟᱞᱢᱟᱨᱟᱣ ᱛᱚᱵᱮ ᱛᱚ᱾ ᱟᱫᱚ ᱤᱧ ᱫᱚ ᱴᱨᱮᱱᱤᱝ ᱫᱚᱧ ᱠᱚᱨᱟᱣ ᱞᱟᱜᱼᱟ, ᱠᱚᱢᱯᱤᱭᱩᱴᱟᱨ ᱠᱚ ᱴᱨᱮᱱᱤᱝ ᱠᱚ ᱠᱚᱨᱟᱣ ᱦᱩᱭ ᱠᱟᱱᱟ, ᱵᱩᱡᱷᱟᱹᱣ ᱠᱮᱫᱟᱢ ᱥᱮ? ᱛᱟᱦᱞᱮ ᱟᱞᱮ ᱩᱱᱟᱹᱜ ᱵᱟᱞᱮ ᱧᱟᱢ ᱞᱮᱫᱟ ᱠᱳᱞᱠᱟᱛᱟ ᱨᱮ, ᱩᱱᱟᱹᱜ ᱨᱮ᱾ ᱟᱨ ᱡᱚᱛᱚ ᱠᱳᱢᱯᱟᱱᱤ ᱡᱚᱛᱚ ᱥᱚᱢᱟᱱ ᱜᱮᱭᱟ ᱠᱚ? ᱡᱚᱛᱚ ᱠᱳᱢᱯᱟᱱᱤ ᱫᱚ ᱵᱟᱝ ᱨᱮᱦᱚᱸ, ᱠᱤᱱᱛᱩ ᱡᱚᱛᱚ ᱠᱳᱢᱯᱟᱱᱤ ᱫᱚ ᱡᱚᱛᱚ ᱵᱟᱭ ᱥᱚᱢᱟᱱᱟ ᱥᱮ᱾ ᱛᱚᱵᱩ ᱨᱮᱦᱚᱸ ᱩᱱᱟᱹᱜ ᱥᱚᱦᱚᱡ ᱛᱮᱫᱚ ᱟᱢ ᱫᱚ 16-17 ᱦᱟᱡᱟᱨ ᱫᱚ ᱵᱟᱭ ᱮᱢᱟᱢᱟᱭᱟ᱾ ᱪᱮᱫ ᱵᱟᱭ ᱮᱢᱟᱢᱟ? 16-17 ᱦᱟᱡᱟᱨ ᱮᱢᱟᱢᱟ 8 ᱜᱷᱚᱱᱴᱟ ᱨᱮ? ᱪᱮᱫᱟᱜ ᱵᱟᱭ ᱮᱢᱟᱢᱟ? ᱚᱠᱚᱭ ᱚᱱᱠᱟ ᱞᱮᱠᱟᱱᱤᱡ ᱠᱳᱢᱯᱟᱱᱤ ᱢᱮᱱᱟᱭᱟ, ᱚᱠᱚᱭ ᱚᱱᱠᱟ ᱞᱮᱠᱟᱱᱤᱡ ᱮᱡᱤ ᱦᱚᱲ ᱢᱮᱱᱟᱜ ᱠᱚᱣᱟ? ᱦᱮᱸ? ᱦᱤᱡᱩᱜ ᱢᱮ ᱟᱢ, ᱮᱢᱟᱢᱟᱭ ᱥᱮ ᱵᱟᱝ? ᱦᱤᱡᱩᱜ ᱫᱚᱧ ᱪᱟᱞᱟᱜ ᱫᱚᱧ ᱪᱟᱞᱟᱜᱼᱟ, ᱠᱤᱱᱛᱩ ᱟᱢᱟᱜ ᱠᱟᱛᱷᱟ ᱨᱮᱜᱮ ᱛᱚ ᱯᱟᱹᱛᱭᱟᱹᱣ ᱞᱮᱠᱟ ᱵᱟᱝ ᱵᱩᱡᱷᱟᱹᱜ ᱠᱟᱱᱟ, ᱛᱟᱦᱞᱮ ᱪᱤᱠᱟᱹᱛᱤᱧ ᱪᱟᱞᱟᱜᱼᱟ? ᱵᱟᱢ ᱯᱟᱹᱛᱭᱟᱹᱜ ᱠᱟᱱ ᱠᱷᱟᱡ ᱫᱚ ᱪᱮᱫ ᱟᱫᱚ? ᱵᱤᱥᱥᱟᱹᱥ ᱵᱟᱹᱱᱩᱜ ᱛᱟᱢ ᱠᱷᱟᱡ ᱫᱚ ᱟᱫᱚ ᱪᱮᱫ ᱤᱧ ᱢᱮᱛᱟᱢᱟ ᱟᱫᱚ? ᱟᱫᱚ ᱵᱤᱥᱥᱟᱹᱥ ᱞᱮᱠᱟ ᱢᱤᱛᱟᱹᱧ ᱢᱮ᱾ ᱦᱮᱸ ᱭᱟ, ᱚᱱᱮ ᱛᱚᱧ ᱞᱟᱹᱭᱟᱫ ᱢᱮ, 16-17᱾ ᱦᱮᱸ, ᱚᱱᱟ ᱫᱚ ᱵᱤᱥᱥᱟᱹᱥ ᱞᱮᱠᱟ ᱢᱤᱛᱟᱹᱧ ᱢᱮ, ᱵᱤᱥᱥᱟᱹᱥ ᱪᱤᱠᱟᱹᱛᱤᱧ ᱵᱤᱥᱥᱟᱹᱥᱚᱜᱼᱟ? 16-17 ᱫᱚ ᱥᱚᱢᱵᱷᱚᱵ ᱠᱟᱱᱟ ᱠᱤ? ᱟᱫᱚ ᱪᱮᱫ ᱛᱮ ᱟᱫᱚᱧ ᱵᱩᱡᱷᱟᱹᱣ ᱦᱚᱪᱚ ᱫᱟᱲᱮᱭᱟᱢᱟ ᱟᱢ ᱫᱚ ᱭᱟ, ᱟᱫᱚ? ᱟᱫᱚ ᱱᱩᱠᱩ ᱫᱚ ᱪᱟᱹᱠᱨᱤ ᱠᱚ ᱪᱟᱞᱟᱜ ᱠᱟᱱᱟ ᱠᱤ ᱱᱩᱠᱩ ᱜᱤᱫᱽᱨᱟᱹ ᱫᱚ? ᱦᱮᱸ? ᱢᱮᱱᱫᱟᱹᱧ, ᱱᱩᱠᱩ ᱜᱤᱫᱽᱨᱟᱹ ᱫᱚ ᱪᱟᱹᱠᱨᱤ ᱠᱚ ᱪᱟᱞᱟᱜ ᱠᱟᱱᱟ ᱠᱤ? ᱚᱱᱟ ᱛᱚ ᱠᱟᱹᱢᱤ᱾ ᱦᱮᱸ ᱛᱚ, ᱠᱟᱹᱢᱤ ᱫᱚ ᱚᱠᱟᱨᱮ ᱩᱱᱟᱹᱜ 16-17 ᱦᱟᱡᱟᱨ ᱫᱚ ᱮᱢᱟᱢᱟ 8 ᱜᱷᱚᱱᱴᱟ ᱨᱮ? ᱪᱮᱫᱟᱜ ᱵᱟᱭ ᱮᱢᱟᱢᱟ? ᱡᱟᱦᱟᱸᱭ ᱨᱚᱰ ᱠᱚ ᱠᱟᱹᱢᱤᱭᱮᱫᱟ, ᱩᱱᱠᱩ ᱵᱟᱝ ᱠᱚ ᱧᱟᱢ ᱮᱫᱟ 12 ᱜᱷᱚᱱᱴᱟ ᱨᱮ᱾ ᱵᱟᱝ ᱠᱚ ᱧᱟᱢᱟ, ᱩᱱᱤ ᱫᱚ ᱠᱳᱢᱯᱟᱱᱤ ᱠᱟᱱᱟᱭ᱾ ᱦᱮᱸ ᱛᱚ, ᱩᱱᱠᱩ ᱫᱚ ᱪᱤᱞᱤ ᱠᱟᱱᱟ ᱠᱚ ᱛᱟᱦᱞᱮ? ᱦᱮᱸ? ᱩᱱᱠᱩ ᱫᱚ ᱴᱷᱤᱠᱟᱹᱫᱟᱨ ᱟᱱᱰᱟᱨ ᱨᱮᱠᱚ ᱠᱟᱹᱢᱤ ᱠᱟᱱᱟ᱾ ᱚ, ᱰᱟᱭᱨᱮᱠᱴ ᱠᱳᱢᱯᱟᱱᱤ ᱨᱮᱫᱚ ᱩᱱᱟᱹᱜ, ᱢᱟᱱᱮ, 16-17 ᱦᱟᱡᱟᱨ ᱮ ᱧᱟᱢᱟ᱾ ᱦᱮᱸ᱾ ᱡᱚᱛᱚ ᱦᱚᱲ ᱡᱚᱛᱚ ᱫᱚ ᱵᱟᱝ ᱥᱚᱢᱟᱱᱟ ᱥᱮ᱾ ᱚᱱᱟ ᱦᱚᱸ ᱠᱳᱞᱠᱟᱛᱟ ᱨᱮ? ᱠᱳᱞᱠᱟᱛᱟ ᱨᱮᱫᱚ ᱵᱟᱝ, ᱢᱟᱞᱫᱟ ᱨᱮ᱾ ᱦᱮᱸ ᱛᱚ, ᱢᱟᱞᱫᱟ ᱜᱮᱛᱚ, ᱢᱟᱱᱮ ᱠᱳᱞᱠᱟᱛᱟ ᱜᱮ ᱯᱟᱲᱟᱜ ᱠᱟᱱᱟ, ᱞᱟᱹᱭ ᱜᱟᱱᱚᱜᱼᱟ᱾ ᱠᱳᱞᱠᱟᱛᱟ ᱠᱷᱚᱡ ᱫᱚ ᱱᱚᱛᱮ ᱜᱮᱭᱟ᱾ ᱦᱮᱸ, ᱚᱱᱛᱮ ᱧᱚᱜ ᱜᱮᱭᱟ ᱛᱚ᱾ ᱚᱱᱟ ᱩᱛᱛᱚᱨ 24 ᱯᱚᱨᱜᱚᱱᱟ ᱡᱮᱢᱚᱱ, ᱚᱱᱟ ᱠᱚ ᱥᱩᱨ ᱥᱩᱯᱩᱨ ᱠᱟᱱ ᱜᱮᱭᱟ ᱛᱚ, ᱚᱱᱟ ᱠᱚ ᱡᱚᱛᱚ᱾ ᱦᱮᱸ, ᱱᱚᱜᱼᱚᱭ ᱛᱚ ᱨᱟᱢᱯᱩᱨ ᱦᱟᱴ ᱠᱚᱢ ᱧᱮᱞ ᱠᱟᱫᱟ ᱥᱮ? ᱦᱮᱸ, ᱦᱮᱸ, ᱚᱱᱟ ᱠᱚᱫᱚ᱾ ᱦᱮᱸ, ᱨᱟᱢᱯᱩᱨ ᱦᱟᱴ, ᱛᱟᱨᱯᱚᱨᱮ ᱯᱷᱟᱨᱟᱠᱠᱟ ᱵᱨᱤᱡᱽ ᱮᱢ ᱧᱮᱞ? ᱦᱮᱸ? ᱯᱷᱟᱨᱟᱠᱠᱟ ᱵᱨᱤᱡᱽ ᱮᱢ ᱧᱮᱞ ᱵᱟᱲᱟ ᱟᱠᱟᱫᱟ? ᱯᱷᱟᱨᱟᱠᱠᱟ ᱵᱨᱤᱡᱽ ᱚᱱᱟ ᱠᱚᱨᱮ ᱫᱚ ᱫᱟᱬᱟ ᱵᱟᱲᱟ ᱫᱚ ᱦᱩᱭ ᱠᱟᱱᱟ, ᱵᱩᱡᱽ ᱠᱮᱫᱟᱢ᱾ ᱚᱱᱟ ᱠᱷᱟᱹᱛᱤᱨ ᱛᱤᱧ ᱞᱟᱹᱭᱫᱟ ᱡᱮ ᱚᱱᱟ ᱠᱚᱨᱮ ᱛᱚ ᱟᱞᱮ ᱫᱚ ᱜᱷᱟᱴᱟᱣ ᱵᱟᱲᱟ ᱦᱩᱭ ᱠᱟᱱᱟ, ᱛᱚᱵᱩ ᱨᱮᱦᱚᱸ ᱚᱱᱠᱟ ᱞᱮᱠᱟᱱᱟᱜ ᱠᱳᱢᱯᱟᱱᱤ ᱜᱮ ᱵᱟᱝ ᱧᱟᱢ ᱦᱩᱭ ᱠᱟᱱᱟ ᱡᱮ ᱩᱱᱟᱹᱜ ᱠᱟᱛᱮ ᱠᱚ ᱮᱢᱚᱜᱼᱟ, 16-17 ᱦᱟᱡᱟᱨ ᱠᱟᱛᱮ᱾ ᱛᱚ ᱵᱟᱢ ᱧᱮᱞ ᱠᱟᱫᱟ᱾ ᱚᱱᱟ ᱠᱷᱟᱹᱛᱤᱨ ᱜᱮᱛᱚ ᱚᱵᱟᱠ ᱞᱮᱠᱟᱢ ᱢᱮᱛᱟᱹᱧ ᱠᱟᱱᱟ᱾ ᱯᱟᱹᱛᱭᱟᱹᱣ ᱵᱟᱹᱱᱩᱜ ᱛᱟᱢ ᱠᱷᱟᱡ ᱫᱚ ᱪᱮᱫ ᱤᱧ ᱢᱮᱛᱟᱢᱟ? ᱯᱟᱹᱛᱭᱟᱹᱣ ᱫᱚ ᱵᱟᱝ ᱭᱟ ᱵᱚᱭᱦᱟ, ᱢᱤᱫᱴᱮᱱ ᱦᱚᱲ ᱯᱟᱹᱛᱭᱟᱹᱣ ᱞᱮᱠᱟ ᱨᱚᱲ ᱢᱮᱛᱟᱭ ᱦᱩᱭᱩᱜᱼᱟ, ᱛᱚᱵᱮ ᱥᱮ ᱯᱟᱹᱛᱭᱟᱹᱜᱼᱟᱭ ᱩᱱᱤ ᱫᱚ᱾ ᱛᱟᱦᱞᱮ ᱛᱤᱱᱟᱹᱜ ᱤᱧ ᱢᱮᱛᱟᱢᱟ? 10,000? 10,000 ᱫᱚ ᱵᱟᱝ, ᱢᱟᱱᱮ ᱢᱤᱱᱤᱢᱟᱢ ᱚᱱᱠᱟ ᱞᱮᱠᱟ ᱢᱮᱛᱟᱹᱧ ᱢᱮ ᱡᱮ ᱠᱟᱹᱢᱤ ᱦᱚᱸ ᱚᱱᱠᱟ ᱞᱮᱠᱟ᱾ ᱤᱱᱟᱹᱜ ᱜᱮᱛᱚ᱾ ᱦᱤᱥᱟᱹᱵ ᱠᱟᱛᱮ ᱢᱮᱛᱟᱹᱧ ᱢᱮ ᱡᱮ ᱱᱩᱱᱟᱹᱜ ᱴᱟ ᱠᱟᱹᱢᱤ ᱠᱟᱱᱟ᱾ ᱟᱞᱮ ᱡᱟ ᱞᱮ ᱧᱟᱢᱮᱫ ᱛᱟᱦᱮᱱ ᱤᱱᱟᱹᱜ ᱜᱮᱥᱮᱧ ᱞᱟᱹᱭ ᱟᱢᱟ, ᱚᱱᱟ ᱠᱷᱚᱡ ᱫᱚ ᱠᱚᱢ ᱫᱚ ᱪᱮᱫ ᱤᱧ ᱞᱟᱹᱭ ᱟᱢᱟ? ᱪᱮᱫ ᱨᱮ ᱯᱚᱭᱥᱟ ᱯᱮ ᱧᱟᱢ ᱮᱫᱟ, ᱮᱠᱟᱣᱩᱱᱴ ᱨᱮ ᱥᱮ ᱠᱮᱥ? ᱮᱠᱟᱣᱩᱱᱴ ᱨᱮ, ᱮᱠᱟᱣᱩᱱᱴ ᱨᱮ᱾ ᱮᱠᱟᱣᱩᱱᱴ ᱨᱮᱱᱟᱜ ᱛᱟᱦᱞᱮ ᱯᱨᱩᱯᱷ ᱩᱫᱩᱜ ᱟᱹᱧ ᱢᱮᱥᱮ᱾ ᱪᱮᱫ? ᱥᱠᱨᱤᱱᱥᱚᱴ ᱩᱫᱩᱜ ᱟᱹᱧ ᱢᱮᱥᱮ᱾ ᱪᱮᱫ ᱤᱧ ᱩᱫᱩᱜ ᱟᱢᱟ? ᱥᱠᱨᱤᱱᱥᱚᱴ ᱩᱫᱩᱜ ᱟᱹᱧ ᱢᱮ, ᱛᱤᱱᱟᱹᱜ ᱯᱚᱭᱥᱟ ᱵᱚᱞᱚ ᱟᱠᱟᱫ ᱢᱮᱭᱟ ᱮᱠᱟᱣᱩᱱᱴ᱾ ᱤᱧᱟᱹᱜ ᱮᱠᱟᱣᱩᱱᱴ ᱫᱚ ᱵᱟᱹᱱᱩᱜ ᱛᱤᱧᱟᱹ᱾ ᱚᱠᱚᱭᱟᱜ ᱨᱮ ᱛᱟᱦᱞᱮ? ᱚᱲᱟᱜ ᱮᱠᱟᱣᱩᱱᱴ ᱨᱮ ᱡᱚᱛᱚ ᱯᱚᱭᱥᱟ ᱮᱠᱟᱣᱩᱱᱴ ᱨᱮ ᱵᱚᱞᱚᱜ ᱠᱟᱱᱟ, ᱚᱲᱟᱜ ᱦᱚᱲᱟᱜ ᱮᱠᱟᱣᱩᱱᱴ ᱨᱮ᱾ ᱦᱮᱸ ᱛᱚ, ᱚᱲᱟᱜ ᱦᱚᱲᱟᱜ ᱮᱠᱟᱣᱩᱱᱴ ᱨᱮ ᱛᱚ ᱚᱱᱟ ᱫᱚ ᱯᱚᱭᱥᱟ ᱛᱚ ᱯᱨᱩᱯᱷ ᱛᱚ ᱛᱟᱦᱮᱱᱟ ᱛᱚ ᱤᱭᱟᱹ ᱨᱮ᱾ ᱪᱮᱫ ᱨᱮ? ᱮᱠᱟᱣᱩᱱᱴ ᱨᱮᱱᱟᱜ ᱤᱭᱟᱹ ᱨᱮ᱾ ᱮᱭᱟ, ᱚᱲᱟᱜ ᱦᱚᱲᱟᱜ ᱮᱠᱟᱣᱩᱱᱴ ᱵᱚ, ᱤᱧᱟᱹᱜ ᱫᱚ ᱵᱟᱝ ᱠᱟᱱᱟ᱾ ᱚᱲᱟᱜ ᱦᱚᱲᱟᱜ ᱨᱮ ᱡᱩᱫᱤ ᱮᱠᱟᱣᱩᱱᱴ ᱨᱮ ᱡᱩᱫᱤᱢ ᱠᱩᱞᱟ, ᱛᱟᱦᱞᱮ ᱟᱢᱟᱜ ᱥᱚᱝᱥᱟᱨ ᱪᱤᱠᱟᱹᱛᱮᱢ ᱪᱟᱞᱟᱣ ᱮᱫᱟ ᱚᱸᱰᱮ? ᱪᱮᱫ? ᱡᱟᱦᱟᱸ ᱨᱮ ᱢᱮᱱᱟᱜ ᱢᱮᱭᱟ᱾ ᱪᱤᱠᱟᱹᱛᱤᱧ ᱪᱟᱞᱟᱣ ᱮᱫᱟ? ᱦᱮᱸ᱾ ᱚᱲᱟᱜ ᱦᱚᱲ ᱫᱚ ᱯᱚᱭᱥᱟ ᱫᱚ ᱵᱟᱹᱧ ᱠᱷᱚᱭ ᱠᱚᱣᱟ᱾ ᱚᱲᱟᱜ ᱦᱚᱲ ᱠᱚ ᱛᱩᱞᱟᱹᱣ ᱫᱟᱲᱮᱭᱟᱜ ᱠᱟᱱᱟ? ᱚᱲᱟᱜ ᱦᱚᱲᱟᱜ ᱤᱭᱟᱹ ᱮᱠᱟᱣᱩᱱᱴ ᱭᱟ, ᱱᱩᱭ ᱫᱚᱢ ᱵᱩᱡᱽ ᱦᱮᱸ, ᱞᱟᱹᱭ ᱚᱲᱟᱜ ᱦᱚᱲ ᱡᱩᱫᱤ ᱠᱚ ᱛᱩᱞᱟᱹᱣ ᱠᱷᱟᱱ ᱫᱚ ᱴᱟᱠᱟ ᱩᱱ ᱥᱚᱢᱚᱭ ᱛᱚ ᱚᱱᱟ ᱫᱚ ᱤᱭᱟᱹᱜ ᱠᱟᱱᱟ ᱛᱚ, ᱟᱯᱰᱮᱴ ᱫᱟᱠᱚ, ᱟᱯᱰᱮᱴ ᱨᱮᱱᱟᱜ ᱪᱷᱚᱵᱤ ᱠᱩᱞ ᱦᱚᱪᱚ ᱠᱚᱢ ᱥᱮ᱾ ᱟᱫᱚ ᱤᱧ ᱴᱷᱮᱡ ᱫᱚ ᱦᱮᱱᱟᱜᱼᱟ᱾ ᱦᱮᱸ? ᱚᱱᱟ ᱫᱚ ᱤᱧ ᱴᱷᱮᱡ ᱫᱚ ᱦᱮᱱᱟᱜᱼᱟ ᱠᱤ? ᱚᱲᱟᱜ ᱨᱮ ᱠᱩᱞ ᱦᱚᱪᱚ ᱠᱚᱢ, ᱚᱲᱟᱜ ᱨᱮ ᱠᱩᱞ ᱦᱚᱪᱚ ᱠᱚᱢ, ᱛᱚᱵᱮ ᱛᱚ ᱤᱧ ᱦᱚᱸᱧ ᱪᱟᱞᱟᱣ ᱮᱸᱰᱮ ᱠᱷᱟᱱ ᱫᱚ ᱚᱱᱠᱟ ᱞᱮᱠᱟ ᱡᱩᱫᱤ ᱯᱚᱭᱥᱟ ᱡᱩᱫᱤ ᱧᱟᱢᱚᱜ ᱠᱷᱟᱱ ᱫᱚ, ᱵᱩᱡᱽ᱾ ᱟᱢ ᱫᱚ ᱵᱟᱢ ᱦᱮᱡ ᱫᱟᱲᱮᱭᱟᱜᱼᱟ, ᱯᱷᱟᱞᱛᱩ ᱵᱤᱥᱥᱟᱥ ᱵᱟᱹᱱᱩᱜ ᱛᱟᱢᱟ᱾ ᱵᱤᱥᱥᱟᱥ ᱫᱚ ᱵᱟᱝ, ᱠᱤᱱᱛᱩ ᱟᱢ ᱩᱫᱩᱜ ᱟᱹᱧ ᱦᱩᱭᱩᱜ ᱛᱟᱢᱟ ᱯᱨᱚᱢᱟᱱ ᱥᱮ, ᱩᱱᱟᱹᱜ ᱢᱟᱱᱮ 17,000 ᱯᱨᱚᱢᱟᱱ᱾ ᱛᱚ ᱚᱲᱟᱜ ᱨᱮᱛᱚ ᱤᱧ ᱫᱚ ᱩᱱᱟᱹᱜ ᱯᱚᱭᱥᱟ ᱫᱚ ᱵᱟᱹᱧ ᱧᱟᱢ ᱮᱫᱟ ᱤᱧ ᱫᱚ ᱮᱢᱱᱤ ᱛᱮᱢᱱᱤ᱾ ᱦᱤᱡᱩᱜ ᱫᱚ ᱵᱟᱝ ᱦᱩᱭᱩᱜ ᱛᱟᱢᱟ ᱟᱢ ᱫᱚ᱾ ᱦᱮᱸ? ᱦᱤᱡᱩᱜ ᱫᱚ ᱵᱟᱝ ᱦᱩᱭᱩᱜᱼᱟ ᱭᱟ, ᱡᱟ ᱯᱨᱚᱢᱟᱱᱮᱢ ᱯᱟᱸᱡᱟᱭᱮᱫᱟ, ᱠᱟᱹᱢᱤ ᱟᱹᱣᱨᱤ ᱡᱚᱭᱮᱱ ᱨᱮᱜᱮᱢ ᱞᱟᱹᱭᱫᱟ ᱟᱢ ᱫᱚ ᱮᱲᱮ ᱵᱚᱛᱚᱨ ᱮᱲᱚᱜ ᱠᱟᱱᱟ᱾ ᱵᱚᱛᱚᱨ ᱫᱚ ᱵᱟᱝ, ᱟᱢ ᱫᱚ ᱯᱟᱹᱛᱭᱟᱹᱣ ᱞᱮᱠᱟᱱᱟᱜ ᱜᱮᱛᱚ ᱵᱟᱢ ᱢᱮᱱᱫᱟ, ᱛᱟᱦᱞᱮ ᱪᱤᱠᱟᱹᱛᱮ ᱤᱧ ᱫᱚᱧ ᱦᱮᱸ, ᱟᱫᱚ ᱪᱮᱫ? ᱞᱟᱹᱭᱟᱫ ᱢᱮᱭᱟ, ᱞᱟᱹᱭ ᱛᱮ ᱡᱩᱫᱤ ᱵᱟᱢ ᱵᱤᱥᱣᱟᱹᱥᱚᱜ ᱠᱟᱱ ᱠᱷᱟᱡ ᱫᱚ ᱟᱢ ᱫᱚ ᱚᱲᱟᱜ ᱨᱮ ᱫᱩᱲᱩᱵ ᱠᱚᱜ ᱢᱮ᱾ ᱫᱩᱲᱩᱵ ᱫᱚ ᱵᱟᱝ, ᱟᱢ ᱫᱚ ᱢᱟᱱᱮ ᱚᱱᱠᱟ ᱠᱟᱛᱮ ᱥᱟᱵ ᱠᱟᱜ ᱢᱮ ᱜᱤᱫᱽᱨᱟᱹ ᱢᱤᱫᱴᱮᱱᱮ ᱪᱟᱞᱟᱣᱱᱟ, ᱛᱟᱦᱞᱮ ᱛᱚ ᱩᱱᱤ ᱛᱚ ᱚᱸᱰᱮ ᱯᱷᱟᱸᱥᱟᱣ ᱠᱟᱛᱮ ᱛᱟᱦᱮᱱᱟ ᱛᱟᱞᱟ ᱨᱟᱥᱛᱟ ᱨᱮ᱾ ᱚᱠᱟᱨᱮ ᱯᱷᱟᱸᱥᱟᱜ ᱟᱭ? ᱵᱟᱠᱷᱟᱱ ᱫᱚ ᱚᱲᱟᱜ ᱪᱟᱞᱟᱜᱼᱟ᱾ 21,000 ᱴᱟᱠᱟᱢ ᱞᱟᱹᱭᱫᱟ ᱴᱟᱴᱠᱟ ᱜᱮ ᱞᱟᱜᱟᱜᱼᱟ ᱯᱳᱭᱞᱳ ᱨᱮᱜᱮ, ᱛᱟᱦᱞᱮ ᱛᱚ ᱩᱱᱤ ᱫᱚ ᱪᱤᱠᱟᱨᱮ ᱧᱟᱢᱟᱭ? ᱦᱮᱸ? ᱠᱟᱹᱢᱤ ᱵᱟᱜᱟᱜ ᱠᱟᱱᱟᱭ, ᱠᱟᱹᱢᱤ ᱵᱟᱜᱟᱜ ᱠᱟᱱᱟᱭ᱾ ᱦᱮᱸ, ᱢᱤᱫᱴᱮᱱ ᱜᱤᱫᱽᱨᱟᱹ ᱠᱟᱹᱢᱤ ᱵᱟᱭ ᱠᱩᱥᱤᱭᱟᱜᱼᱟ, ᱨᱩᱣᱟᱹᱲ ᱪᱟᱞᱟᱜᱼᱟ, ᱟᱫᱚ ᱪᱮᱫ ᱞᱟᱹᱭᱟ? ᱨᱩᱣᱟᱹᱲ ᱪᱟᱞᱟᱜᱼᱟᱭ ᱛᱚ ᱩᱱᱟᱹᱜ ᱠᱤᱪᱷᱩ ᱫᱤᱱ ᱠᱟᱹᱢᱤ ᱠᱟᱛᱮ, ᱟᱸᱡᱚᱢ ᱢᱮ᱾ ᱟᱸᱡᱚᱢ, ᱠᱟᱛᱷᱟ ᱟᱸᱡᱚᱢ ᱞᱮ, ᱠᱟᱛᱷᱟ ᱟᱸᱡᱚᱢ ᱞᱮ᱾ ᱩᱱ ᱥᱟᱺᱜᱤᱧ ᱠᱷᱚᱱᱟᱜ ᱮ ᱪᱟᱞᱟᱜᱼᱟ, ᱦᱮᱸ ᱥᱮ ᱵᱟᱝ? ᱦᱮᱸ᱾ ᱪᱟᱞᱟᱜᱼᱟᱭ, ᱜᱟᱹᱰᱤ ᱵᱷᱟᱲᱟ ᱢᱮᱱᱟᱜ ᱛᱟᱭᱟ, ᱡᱚᱢ ᱧᱩ ᱠᱷᱚᱨᱪᱟ ᱢᱮᱱᱟᱜ ᱛᱟᱭᱟ, ᱛᱟᱦᱞᱮ ᱚᱱᱟ ᱯᱚᱭᱥᱟ ᱠᱚᱫᱚ ᱚᱠᱟᱨᱮ ᱨᱩᱣᱟᱹᱲᱟᱭ? ᱦᱮᱸ᱾ ᱢᱟ ᱞᱟᱹᱭ ᱢᱮ᱾ ᱦᱮᱸ, 6-7 ᱫᱤᱱ ᱡᱩᱫᱤ ᱠᱟᱹᱢᱤ ᱠᱟᱛᱮ ᱵᱟᱭ ᱠᱩᱥᱤᱭᱟᱜᱼᱟ ᱠᱟᱹᱢᱤ, ᱚᱸᱰᱮ ᱯᱚᱭᱥᱟ ᱨᱤᱴᱟᱨᱱ ᱮ ᱧᱟᱢᱟ᱾ ᱨᱤᱴᱟᱨᱱ ᱮ ᱧᱟᱢᱟ? ᱦᱮᱸ᱾ ᱛᱤᱱᱟᱹᱜ ᱯᱚᱭᱥᱟ ᱨᱤᱴᱟᱨᱱ ᱮ ᱧᱟᱢᱟ? ᱦᱮᱸ? ᱛᱤᱱᱟᱹᱜ ᱯᱚᱭᱥᱟ ᱨᱤᱴᱟᱨᱱ ᱮ ᱧᱟᱢᱟ? ᱛᱤᱱᱟᱹᱜ ᱮᱢᱟ ᱤᱱᱟᱹᱜ ᱜᱮ, ᱟᱨ ᱛᱤᱱᱟᱹᱜ ᱡᱚᱢ ᱧᱩ ᱠᱚᱨᱮᱱᱟᱜ ᱡᱟᱦᱟᱸ ᱛᱤᱱᱟᱹᱜ ᱜᱮᱫᱟ ᱤᱱᱟᱹᱜ ᱜᱮ ᱨᱤᱴᱟᱨᱱ ᱮ ᱧᱟᱢᱟ᱾ ᱵᱟᱝ, ᱢᱮᱱᱫᱟᱹᱧ ᱥᱟᱵ ᱠᱟᱜ ᱢᱮ ᱪᱟᱞᱟᱣ ᱮᱱᱟᱭ, ᱠᱟᱹᱢᱤ ᱵᱟᱝ ᱦᱩᱭ ᱞᱮᱱ ᱛᱟᱭᱟ, ᱦᱮᱸ ᱥᱮ ᱵᱟᱝ? ᱨᱤᱴᱟᱨᱱ ᱠᱟᱱᱟᱭ᱾ ᱛᱟᱦᱞᱮ ᱫᱚ ᱯᱚᱭᱥᱟ ᱠᱷᱚᱨᱪᱟᱭᱮᱱ ᱛᱟᱭᱟ ᱪᱟᱞᱟᱜ ᱦᱤᱡᱩᱜ ᱛᱮ ᱟᱨ ᱡᱚᱢ ᱧᱩ ᱛᱮ, ᱚᱱᱟ ᱴᱟᱠᱟ ᱜᱮᱠᱚ ᱨᱤᱴᱟᱨᱱ ᱠᱚ ᱮᱢᱟᱭᱟ ᱚᱸᱰᱮ? ᱪᱮᱫ? ᱚᱱᱟ ᱴᱟᱠᱟ ᱠᱚ ᱨᱤᱴᱟᱨᱱ ᱠᱚ ᱮᱢᱟᱭᱟ ᱚᱸᱰᱮ? ᱦᱮᱸ, ᱠᱟᱹᱢᱤ ᱠᱚ ᱵᱟᱝ ᱦᱩᱭ ᱞᱮᱱ ᱠᱷᱟᱡ ᱫᱚ ᱟᱫᱚ ᱯᱚᱭᱥᱟ ᱫᱚ ᱪᱮᱫ ᱠᱚ ᱦᱟᱛᱟᱣ ᱛᱟᱭᱟ? ᱚᱱᱟ ᱠᱟᱛᱷᱟ ᱫᱚ ᱵᱟᱹᱧ ᱢᱮᱱ ᱫᱟᱭᱟ ᱵᱚᱭᱦᱟ, ᱤᱧ ᱡᱟᱦᱟᱸᱧ ᱢᱮᱱᱫᱟ ᱵᱟᱢ ᱵᱩᱡᱽ ᱫᱟᱲᱮᱭᱟᱜ ᱠᱟᱱᱟ᱾ ᱢᱮᱱᱫᱟᱹᱧ ᱤᱧ ᱪᱟᱞᱟᱜ ᱠᱟᱱᱟ ᱦᱤᱡᱩᱜ ᱠᱟᱱᱟ, ᱦᱮᱸ ᱥᱮ ᱵᱟᱝ? ᱚᱱᱟ ᱨᱮᱱᱟᱜ ᱫᱚ ᱵᱷᱟᱲᱟ ᱛᱚ ᱞᱟᱜᱟᱣᱟᱭ ᱠᱟᱱᱟ, ᱜᱟᱹᱰᱤ ᱵᱷᱟᱲᱟ᱾ ᱦᱮᱸ, ᱚᱱᱟ ᱨᱮᱱᱟᱜ ᱠᱚ ᱮᱢᱟᱭᱟ ᱥᱮ ᱪᱮᱫ? ᱦᱮᱸ, ᱚᱱᱟ ᱜᱮᱛᱚᱧ ᱞᱟᱹᱭᱫᱟ, ᱩᱱ ᱥᱟᱺᱜᱤᱧ ᱠᱷᱚᱱ ᱪᱟᱞᱟᱜᱼᱟ ᱦᱤᱡᱩᱜᱼᱟᱭ, ᱦᱮᱸ ᱥᱮ ᱵᱟᱝ? ᱚᱱᱟ ᱨᱮᱱᱟᱜ ᱯᱚᱭᱥᱟ ᱠᱚ ᱮᱢᱟᱭᱟ ᱥᱮ ᱵᱟᱝ ᱠᱚ ᱮᱢᱟᱭᱟ, ᱚᱱᱟᱧ ᱞᱟᱹᱭ ᱦᱮᱸ, ᱦᱚᱪᱚᱭᱮᱫᱟ᱾ ᱚᱱᱟ ᱨᱮᱱᱟᱜ ᱵᱷᱟᱲᱟ ᱠᱚ ᱮᱢᱟᱭᱟ᱾ ᱟᱢ ᱠᱟᱹᱢᱤᱢ ᱦᱤᱡᱩᱜ ᱵᱟᱢ ᱠᱟᱹᱢᱤᱭᱟ, ᱚᱱᱟ ᱨᱮᱱᱟᱜ ᱵᱷᱟᱲᱟᱭ ᱮᱢᱟᱢᱟ᱾ ᱦᱮᱸ᱾ ᱛᱟᱦᱞᱮ ᱚᱸᱰᱮ ᱪᱟᱞᱟᱣ ᱠᱟᱛᱮ ᱪᱮᱫ ᱯᱷᱟᱭᱫᱟ ᱛᱟᱭ? ᱩᱱ ᱥᱟᱺᱜᱤᱧ ᱠᱷᱚᱱᱮ ᱪᱟᱞᱟᱜᱼᱟ, ᱦᱮᱸ ᱥᱮ ᱵᱟᱝ? ᱪᱮᱫ ᱯᱷᱟᱭᱫᱟ ᱟᱨ ᱵᱟᱹᱱᱩᱜ? 21,000 ᱴᱟᱠᱟ ᱯᱚᱭᱥᱟ ᱚᱸᱰᱮ ᱮᱢ ᱞᱟᱜᱟᱜᱼᱟ ᱯᱳᱭᱞᱳ ᱨᱮᱜᱮ᱾ ᱦᱤᱡᱩᱜ ᱠᱟᱱᱟ ᱟᱨ ᱨᱩᱣᱟᱹᱲ ᱪᱟᱞᱟᱜ ᱫᱚ ᱪᱮᱫ ᱞᱟᱹᱜᱤᱫ ᱵᱚᱱ ᱢᱮᱛᱟᱭ ᱟᱨ ᱥᱟᱵ ᱠᱟᱜ ᱢᱮ ᱱᱚᱝᱠᱟ ᱦᱩᱭᱱᱟ, ᱪᱟᱞᱟᱣ ᱱᱟᱭ, ᱯᱷᱚᱨᱚᱢ ᱯᱷᱤᱞᱟᱯ ᱦᱩᱭᱱᱟ, ᱦᱮᱸ ᱥᱮ ᱵᱟᱝ? ᱠᱤᱱᱛᱩ 21,000 ᱴᱟᱠᱟ ᱮᱢ ᱦᱚᱸᱭ ᱮᱢ ᱠᱮᱫᱟ ᱚᱱᱛᱚᱛᱚ, ᱠᱤᱱᱛᱩ ᱯᱚᱨᱚᱵᱚᱨᱛᱤ ᱠᱟᱞ ᱨᱮ ᱧᱮᱞ ᱧᱟᱢ ᱮᱱᱟ ᱡᱮ ᱠᱟᱹᱢᱤ ᱫᱚ ᱵᱟᱭ ᱧᱟᱢ ᱞᱮᱫᱟ, ᱛᱟᱦᱞᱮ ᱪᱮᱫ ᱦᱩᱭᱩᱜᱼᱟ ᱚᱱᱟ ᱠᱷᱮᱛᱨᱮ? ᱪᱮᱫᱟᱜ ᱵᱟᱭ ᱧᱟᱢᱟ ᱠᱟᱹᱢᱤ? ᱚᱱᱮ ᱛᱚ ᱠᱟᱹᱢᱤ ᱦᱩᱭ ᱠᱟᱛᱮ ᱜᱮᱛᱚ ᱯᱚᱭᱥᱟ ᱫᱚᱭ ᱮᱢᱟ, 21,500 ᱴᱟᱠᱟ ᱫᱚ᱾ ᱠᱟᱹᱢᱤ ᱦᱩᱭ ᱠᱟᱛᱮ ᱢᱟᱱᱮ ᱪᱤᱠᱟᱹᱛᱮᱢ ᱠᱚᱱᱯᱷᱟᱨᱢᱚᱜ ᱠᱟᱱᱟ ᱠᱟᱹᱢᱤ ᱧᱟᱢ ᱜᱮᱭᱟᱭ ᱢᱮᱱᱛᱮ? ᱵᱟᱲᱟᱭ ᱵᱤᱥᱣᱟᱥ ᱵᱟᱹᱱᱩᱜ ᱠᱷᱟᱡ ᱫᱚ ᱮᱲᱮ ᱜᱟᱞᱢᱟᱨᱟᱜ ᱢᱮ᱾ ᱠᱟᱛᱷᱟ ᱟᱸᱡᱚᱢ ᱢᱮ, ᱩᱱᱤ ᱚᱞᱚᱜ ᱯᱟᱲᱦᱟᱜ ᱜᱤᱫᱽᱨᱟᱹ ᱵᱟᱝ ᱠᱟᱱᱟᱭ, ᱦᱮᱸ ᱥᱮ ᱵᱟᱝ? ᱵᱟᱝ ᱠᱟᱱᱟᱭ᱾ ᱛᱟᱨᱯᱚᱨᱮᱢ ᱞᱟᱹᱭᱫᱟ ᱡᱮ ᱰᱟᱴᱟ ᱮᱱᱴᱨᱤ ᱨᱮᱱᱟᱜ ᱠᱟᱹᱢᱤᱢ ᱢᱮᱱᱫᱟ ᱡᱮ ᱢᱮᱱᱟᱜᱼᱟ, ᱦᱮᱸ ᱥᱮ? ᱡᱚᱛᱚ ᱜᱮ ᱰᱟᱴᱟ ᱮᱱᱴᱨᱤ ᱚᱯᱟᱨᱮᱴᱚᱨ ᱡᱟᱦᱟᱸ ᱠᱚ ᱠᱟᱹᱢᱤᱭᱟ, ᱩᱱᱠᱩ ᱢᱟᱫᱽᱫᱷᱚᱢᱤᱠ ᱪᱮᱛᱟᱱ ᱩᱱᱠᱩ ᱠᱚ ᱚᱱᱟ ᱠᱚ ᱠᱚᱨᱟᱣᱟ᱾ ᱛᱚ ᱚᱱᱟ ᱛᱤᱧ ᱞᱟᱹᱭ ᱟᱢᱟ, ᱯᱟᱲᱦᱟᱜ ᱢᱮ, ᱡᱮ ᱠᱚ ᱠᱟᱹᱢᱤ ᱠᱚ ᱧᱟᱢᱟ᱾ ᱡᱟᱦᱟᱸᱭ 8 ᱮ ᱯᱟᱲᱦᱟᱜᱼᱟ, ᱩᱱᱤ ᱜᱤᱫᱽᱨᱟᱹ ᱫᱚ ᱪᱤᱠᱟ ᱠᱟᱛᱮ ᱠᱚᱨᱟᱣᱟ ᱚᱱᱟ ᱠᱚ ᱠᱟᱹᱢᱤ? ᱟᱫᱚ ᱩᱱᱤ ᱫᱚ ᱪᱮᱫ ᱠᱚ ᱮᱢᱟᱭᱟ? ᱯᱮᱠᱮᱡᱤᱝ ᱢᱮᱱᱟᱜᱼᱟ, ᱥᱠᱮᱱ ᱢᱮᱱᱟᱜᱼᱟ᱾ ᱯᱮᱠᱮᱡᱤᱝ ᱫᱚ ᱢᱮᱱᱟᱜᱼᱟ, ᱛᱚ ᱯᱮᱠᱮᱡᱤᱝ ᱦᱚᱸᱛᱚ ᱢᱤᱫᱴᱮᱱ, ᱚᱱᱟ ᱦᱚᱸᱛᱚ ᱢᱤᱫᱴᱮᱱ ᱠᱳᱣᱟᱞᱤᱯᱷᱤᱠᱮᱥᱚᱱ ᱞᱟᱜᱟᱜᱼᱟ ᱥᱮ? ᱪᱮᱛᱟᱱ ᱫᱷᱟᱯ ᱨᱮ ᱮᱢ ᱜᱚᱫ ᱟᱢᱟ ᱥᱮ ᱪᱮᱫ ᱠᱟᱹᱢᱤ ᱮᱲᱮ? ᱯᱷᱚᱨᱢ ᱯᱷᱤᱞᱟᱯ ᱢᱟᱱᱮ ᱜᱮ ᱟᱢ ᱱᱚᱣᱟ ᱟᱢ ᱩᱭᱦᱟᱹᱨ ᱢᱮ ᱡᱮ ᱢᱟᱫᱽᱫᱷᱚᱢᱤᱠ ᱪᱮᱛᱟᱱ ᱯᱷᱚᱨᱢ ᱯᱷᱤᱞᱟᱯ ᱡᱟᱦᱟᱸ ᱨᱮ ᱦᱩᱭᱩᱜᱼᱟ᱾ ᱵᱟᱠᱷᱟᱱ ᱟᱢᱟᱜ ᱫᱚ ᱵᱟᱹᱱᱩᱜ ᱛᱚ ᱮᱲᱮ ᱜᱤᱫᱽᱨᱟᱹᱢ ᱠᱩᱞᱟᱹᱭ ᱞᱟᱹᱜᱤᱫ, ᱦᱮᱸ᱾ ᱵᱟᱝ, ᱚᱱᱟ ᱫᱚ ᱤᱧ ᱥᱟᱞᱟᱜ ᱜᱟᱞᱢᱟᱨᱟᱣ ᱠᱟᱛᱮ ᱵᱩᱡᱽ ᱦᱩᱭᱩᱜ ᱛᱤᱧᱟᱹ ᱥᱮ ᱪᱮᱫ ᱠᱟᱱᱟ ᱵᱟᱝ ᱠᱟᱱᱟ᱾ ᱤᱧ ᱫᱚ ᱯᱳᱭᱞᱳ ᱫᱚ ᱤᱧ ᱦᱚᱸᱛᱚ ᱵᱟᱹᱧ ᱵᱩᱡᱽ ᱫᱟᱲᱮᱭᱟᱜ ᱠᱟᱱ ᱛᱟᱦᱮᱸ, ᱩᱱᱤ ᱜᱤᱫᱽᱨᱟᱹ ᱞᱟᱹᱭ ᱠᱩᱞᱤᱭᱟᱢ ᱵᱟᱝ ᱦᱩᱭᱩᱜ ᱠᱟᱱᱟ᱾ ᱵᱟᱢ ᱠᱩᱞᱤᱭᱮᱫ ᱠᱟᱱ ᱠᱷᱟᱱ ᱫᱚ ᱪᱮᱫ ᱤᱧ ᱢᱮᱛᱟᱢᱟ? ᱛᱚᱛᱷᱟᱧ ᱢᱮᱛᱟᱢ ᱠᱟᱱᱟ 16-17 ᱦᱟᱡᱟᱨ, ᱟᱫᱚ ᱞᱟᱹᱭᱫᱟ ᱚᱠᱟ ᱨᱮᱠᱚ ᱮᱢᱚᱜ ᱠᱟᱱᱟ ᱱᱩᱱᱟᱹᱜ ᱫᱚ? ᱚᱠᱚᱭᱴᱟᱜ ᱠᱳᱢᱯᱟᱱᱤ ᱮᱢᱚᱜ ᱠᱟᱱᱟ? ᱦᱮᱸ, ᱵᱟᱠᱷᱟᱱ ᱫᱚ ᱚᱱᱟ ᱫᱚ ᱠᱩᱞᱤ ᱨᱮᱱᱟᱜ ᱡᱟᱦᱟᱸ, ᱚᱱᱟ ᱫᱚ ᱠᱩᱞᱤ ᱜᱮ ᱦᱩᱭᱩᱜᱼᱟ, ᱚᱱᱟ ᱫᱚ ᱵᱟᱢ ᱞᱟᱹᱭ ᱞᱮᱠᱷᱟᱱ ᱫᱚ ᱦᱚᱲ ᱫᱚ ᱯᱟᱹᱛᱭᱟᱹᱣ ᱦᱚᱪᱚ ᱦᱩᱭᱩᱜ ᱛᱟᱢᱟ ᱥᱮ᱾ ᱡᱩᱫᱤ ᱵᱟᱢ ᱵᱤᱥᱣᱟᱥᱚᱜ ᱠᱟᱱ ᱠᱷᱟᱡ ᱫᱚ ᱧᱮᱞ ᱤᱫᱤ ᱢᱮ᱾ ᱚᱱᱟ ᱦᱚᱸᱛᱚ ᱵᱟᱢ, ᱵᱷᱟᱲᱟ ᱠᱚ ᱤᱢᱟᱹᱧᱟ ᱥᱮ ᱵᱟᱝ? ᱚᱠᱚᱭ ᱮᱢᱟᱢᱟᱭ ᱵᱷᱟᱲᱟ ᱫᱚ? ᱚᱱᱟ ᱜᱮᱛᱚᱧ ᱢᱮᱱᱫᱟ, ᱟᱢ ᱠᱤ ᱪᱤᱴ ᱯᱷᱟᱱᱰ ᱨᱮ ᱵᱚᱞᱚ ᱠᱟᱛᱮ ᱢᱮᱱᱟᱜ ᱢᱮᱭᱟ ᱠᱤ? ᱚᱠᱟᱨᱮ ᱪᱤᱴ ᱯᱷᱟᱱᱰ ᱨᱮ ᱢᱮᱱᱟᱹᱧᱟ? ᱵᱟᱠᱷᱟᱱ 17,000 ᱫᱚ ᱚᱠᱚᱭ ᱮᱢᱟᱢᱟᱭᱟ ᱵᱚᱭᱦᱟ ᱱᱤᱛᱚᱜ? ᱚᱠᱚᱭ ᱮᱢᱟᱢᱟᱭ? ᱦᱮᱸ? ᱱᱩᱭ ᱫᱚ ᱠᱳᱢᱯᱟᱱᱤ ᱫᱚ ᱠᱟᱹᱴᱤᱡ ᱜᱮᱭᱟ ᱥᱮ ᱪᱮᱫ? ᱚᱱᱟ ᱠᱟᱛᱷᱟ ᱫᱚ ᱵᱟᱝ ᱠᱟᱱᱟ ᱵᱚᱭᱦᱟ, ᱟᱢ ᱚᱠᱟ ᱚᱞ ᱤᱱᱰᱤᱭᱟ ᱜᱚᱴᱟ ᱜᱷᱟᱴᱟᱣ ᱦᱩᱭ ᱠᱟᱱᱟ, ᱵᱩᱡᱷᱟᱹᱣ ᱠᱮᱫᱟᱢ ᱥᱮ? ᱜᱚᱴᱟᱧ ᱜᱷᱟᱴᱟᱣ ᱠᱟᱫᱟ ᱤᱧ᱾ ᱦᱮᱸ᱾ ᱜᱷᱟᱴᱟᱣ ᱠᱟᱛᱮ ᱱᱤᱛᱚᱜ ᱚᱲᱟᱜ ᱨᱤᱧ ᱠᱟᱹᱢᱤ ᱠᱟᱱᱟ, ᱵᱩᱡᱷᱟᱹᱣ ᱠᱮᱫᱟᱢ ᱥᱮ? ᱦᱮᱸ᱾ ᱟᱨ ᱤᱧᱮᱢ ᱢᱤᱛᱟᱹᱧ ᱠᱟᱱᱟ ᱡᱮ 17,000 ᱠᱚ ᱮᱢᱚᱜ ᱠᱟᱱᱟ, 18,000, 19,000 ᱠᱚ ᱮᱢᱚᱜ ᱠᱟᱱᱟ ᱱᱚᱰᱮ᱾ ᱪᱮᱫᱟᱜ ᱵᱟᱭ ᱮᱢᱟᱢᱟ? ᱞᱳᱠᱟᱞ ᱨᱮ, ᱚᱱᱟ ᱦᱚᱸ ᱢᱟᱞᱫᱟ ᱨᱮ᱾ ᱠᱷᱩᱫ ᱤᱧ ᱧᱟᱢᱮᱫ ᱛᱮᱫᱚ ᱵᱟᱝ ᱭᱟ᱾ ᱚᱱᱟ ᱦᱚᱸ data entry operator. Data entry operator ᱨᱮᱢ ᱞᱟᱹᱭᱫᱟ ᱡᱮ ᱪᱮᱫᱟᱜ ᱵᱟᱭ ᱧᱟᱢᱟ? 19,000᱾ ᱯᱟᱲᱦᱟᱜ ᱠᱚ ᱥᱮᱨᱚᱠᱚᱢ ᱯᱟᱲᱦᱟᱣ ᱵᱟᱲᱟᱭ ᱠᱷᱟᱡ ᱪᱮᱫᱟᱜ ᱵᱟᱭ ᱧᱟᱢᱟ? ᱯᱟᱲᱦᱟᱜ ᱵᱟᱲᱟ ᱠᱚᱫᱚ ᱠᱳᱣᱟᱞᱤᱯᱷᱤᱠᱮᱥᱚᱱ ᱪᱮᱫ ᱮᱢ ᱯᱟᱸᱡᱟᱭᱮᱫᱟ? ᱠᱳᱣᱟᱞᱤᱯᱷᱤᱠᱮᱥᱚᱱ ᱫᱚ ᱧᱮᱞ ᱛᱟᱭᱟ, ᱡᱩᱫᱤ ᱫᱟᱲᱮᱭᱟᱜᱼᱟ ᱪᱮᱫᱟᱜ ᱵᱟᱭ ᱮᱢᱟᱭᱟ? ᱱᱤᱛᱚᱜ ᱮᱢ ᱞᱟᱹᱭᱫᱟ ᱠᱳᱣᱟᱞᱤᱯᱷᱤᱠᱮᱥᱚᱱ, ᱪᱮᱫᱟᱜ ᱮᱢ ᱞᱟᱹᱭᱫᱟ? ᱮᱱᱟᱱ ᱫᱚᱢ ᱞᱟᱹᱭᱫᱟ ᱡᱮ 8 ᱨᱮ ᱯᱟᱲᱦᱟᱜ ᱟᱭ ᱩᱱᱤ ᱜᱤᱫᱽᱨᱟᱹ, ᱟᱢ ᱢᱮᱛᱟᱭ ᱠᱟᱱᱟᱢ ᱡᱮ ᱰᱟᱴᱟ ᱮᱱᱴᱨᱤ ᱚᱯᱟᱨᱮᱴᱚᱨ ᱮᱢ ᱪᱟᱞᱟᱣ ᱫᱟᱲᱮᱭᱟᱜᱼᱟ᱾ ᱦᱮᱸ? ᱟᱢ ᱫᱚ ᱵᱟᱢ ᱵᱤᱥᱥᱟᱹᱥᱚᱜᱼᱟ, ᱟᱫᱚ ᱪᱮᱫ ᱤᱧ ᱞᱟᱹᱭᱟᱫ ᱢᱮᱭᱟ? ᱵᱤᱥᱥᱟᱹᱥ ᱞᱮᱠᱟᱱᱟᱜ ᱠᱟᱛᱷᱟ ᱠᱚ ᱢᱮᱱ ᱦᱩᱭᱩᱜᱼᱟ ᱵᱚᱭᱦᱟ, ᱵᱩᱡᱽ ᱠᱮᱫᱟᱢ? ᱱᱚᱝᱠᱟ ᱪᱤᱴ ᱯᱷᱟᱱᱰ ᱠᱟᱛᱮᱫ ᱜᱤᱫᱽᱨᱟᱹ ᱡᱩᱫᱤᱢ ᱤᱫᱤᱭᱮᱭᱟ, ᱡᱩᱫᱤ ᱵᱟᱭ ᱧᱟᱢᱟ᱾ ᱵᱟᱢ ᱫᱟᱲᱮᱭᱟᱜᱼᱟ, ᱚᱸᱰᱮ ᱠᱷᱟᱱ ᱯᱮᱠᱮᱡᱤᱝ ᱠᱚ ᱦᱮᱱᱟᱜᱼᱟ ᱛᱚ ᱠᱟᱹᱢᱤ ᱮᱲᱮ, ᱟᱞᱜᱟ ᱠᱟᱹᱢᱤ᱾ ᱯᱮᱠᱮᱡᱤᱝ ᱦᱚᱸᱛᱚ ᱢᱤᱫᱴᱮᱱ ᱠᱳᱣᱟᱞᱤᱯᱷᱤᱠᱮᱥᱚᱱ ᱞᱟᱜᱟᱜ ᱠᱟᱱᱟ ᱭᱟ, ᱟᱢ ᱜᱮᱛᱚᱢ ᱢᱮᱱᱫᱟ ᱡᱮ ᱱᱚᱰᱮ ᱠᱟᱹᱴᱤᱡ ᱯᱟᱲᱦᱟᱜ ᱫᱚ ᱞᱟᱜᱟᱜᱼᱟ, ᱦᱮᱸ ᱥᱮ ᱵᱟᱝ? ᱢᱟᱫᱽᱫᱷᱚᱢᱤᱠ ᱛᱚ ᱞᱟᱜᱟᱜᱼᱟ ᱢᱟ᱾ ᱟᱢ ᱯᱮᱠᱮᱡᱤᱝ ᱟᱢ ᱯᱟᱲᱦᱟᱣ ᱦᱤᱡᱩᱜ ᱢᱮ᱾ ᱯᱮᱠᱮᱡᱤᱝ ᱫᱚ ᱯᱮᱠᱮᱡᱤᱝ ᱟᱭ, ᱠᱤᱱᱛᱩ ᱟᱢ ᱡᱩᱫᱤ ᱰᱟᱴᱟ ᱮᱱᱴᱨᱤ ᱚᱱᱟ ᱦᱚᱸᱧ ᱞᱟᱹᱭᱟᱫ ᱢᱮ, ᱯᱟᱲᱦᱟᱜ ᱠᱚ ᱞᱟᱜᱟᱜᱼᱟ ᱠᱟᱹᱴᱤᱡ᱾ ᱚᱱᱟ ᱫᱚ ᱯᱟᱲᱦᱟᱜ ᱫᱚ ᱞᱟᱜᱟᱜ ᱤᱧ ᱵᱩᱡᱽ ᱫᱟᱲᱮᱭᱟᱜ ᱠᱟᱱᱟ, ᱠᱤᱱᱛᱩ 16-17 ᱦᱟᱡᱟᱨ ᱴᱟᱠᱟ ᱫᱚ ᱚᱠᱚᱭ ᱮᱢᱟᱢᱟ ᱟᱢ ᱛᱮᱢ ᱮᱢᱟ? ᱚᱠᱚᱭ ᱮᱢᱟᱢᱟ? ᱚᱱᱟ ᱜᱮᱛᱚ᱾ ᱚᱱᱟ ᱜᱮᱛᱚ᱾ ᱚᱱᱟ ᱠᱚᱫᱚ ᱯᱷᱟᱞᱛᱩ ᱢᱤᱫᱴᱮᱱ ᱡᱤᱱᱤᱥ ᱠᱟᱱᱟ, ᱵᱩᱡᱽ ᱠᱮᱫᱟ? ᱚᱱᱟ ᱠᱚᱫᱚ ᱵᱟᱠᱣᱟᱥ ᱢᱤᱫᱴᱮᱱ, ᱵᱩᱡᱽ? ᱪᱮᱫ ᱯᱷᱟᱞᱛᱩ? ᱵᱟᱠᱣᱟᱥ, ᱱᱚᱣᱟ ᱠᱚᱫᱚ ᱮᱠᱫᱚᱢ ᱵᱟᱠᱣᱟᱥ ᱠᱟᱱᱟ ᱱᱚᱣᱟ ᱠᱚᱫᱚ᱾ ᱵᱟᱥ᱾ ᱱᱚᱣᱟ ᱠᱚᱫᱚ ᱮᱠᱫᱚᱢ ᱵᱟᱥᱛᱚᱵ ᱨᱮᱱᱟᱜ ᱡᱤᱱᱤᱥ ᱠᱚᱫᱚ ᱵᱟᱝ, ᱵᱩᱡᱽ ᱠᱮᱫᱟᱢ? ᱵᱟᱥᱛᱚᱵ ᱠᱟᱱ ᱠᱷᱟᱡ ᱫᱚ ᱟᱢ ᱫᱚ ᱮᱲᱮ ᱵᱟᱫ ᱠᱟᱜ ᱢᱮ᱾ ᱢᱤᱫᱴᱮᱱ ᱜᱤᱫᱽᱨᱟᱹᱢ ᱢᱮᱛᱟᱣᱟᱭᱟ, ᱩᱱᱤ ᱤᱭᱟᱹ ᱨᱮ ᱟᱭᱚᱛᱛᱚ ᱨᱮ ᱫᱚᱦᱚᱭ ᱦᱩᱭᱩᱜ ᱛᱟᱢᱟ ᱥᱮ᱾ 8 ᱜᱷᱚᱱᱴᱟ ᱠᱟᱹᱢᱤ ᱨᱮ ᱟᱢ ᱢᱮᱱᱫᱟᱢ ᱡᱮ 16-17 ᱦᱟᱡᱟᱨ᱾ ᱦᱮᱸ᱾ ᱩᱱᱤ ᱢᱤᱫᱴᱮᱱ ᱦᱚᱲ ᱦᱚᱸ ᱥᱚᱠ ᱞᱟᱜᱟᱣᱟᱭᱟ, ᱩᱱᱤ ᱦᱚᱸ ᱦᱟᱴ ᱯᱷᱮᱞᱚᱜᱼᱟᱭ᱾ ᱥᱚᱠ ᱞᱟᱜᱟᱣ ᱠᱟᱛᱮ ᱚᱲᱟᱜ ᱨᱮ ᱫᱩᱲᱩᱵ ᱮ ᱠᱚᱣᱟᱭ᱾ ᱚᱲᱟᱜ ᱨᱮ ᱫᱩᱲᱩᱵ ᱠᱚᱣᱟᱭ, ᱠᱤᱱᱛᱩ ᱱᱚᱝᱠᱟ ᱠᱟᱛᱮ ᱡᱩᱫᱤ ᱦᱚᱲ ᱡᱩᱫᱤ ᱢᱤᱫᱴᱮᱱ ᱵᱷᱩᱞᱟᱹᱣ ᱠᱟᱛᱮᱢ ᱤᱫᱤᱭᱮᱭᱟ, ᱛᱟᱦᱞᱮ ᱩᱱᱤ ᱛᱚ ᱪᱮᱫ ᱮ ᱪᱤᱠᱟᱹᱭᱟ ᱛᱟᱞᱟ ᱨᱟᱥᱛᱟ ᱨᱮ? ᱩᱱᱤ ᱢᱤᱫᱴᱮᱱ ᱜᱤᱫᱽᱨᱟᱹ ᱡᱩᱫᱤᱢ ᱤᱫᱤ ᱠᱮᱫᱮᱭᱟ ᱛᱟᱞᱟ ᱨᱟᱥᱛᱟ ᱨᱮ, ᱩᱱᱤ ᱪᱮᱫ ᱮ ᱪᱤᱠᱟᱹᱭᱟ? ᱚᱲᱟᱜ ᱦᱚᱸ ᱡᱩᱫᱤ ᱥᱟᱵ ᱠᱟᱜ ᱢᱮ ᱵᱟᱭ ᱦᱮᱡ ᱫᱟᱲᱮᱭᱟᱜ ᱠᱟᱱᱟ, ᱪᱤᱠᱟᱹᱭᱟ? ᱠᱟᱹᱢᱤ ᱛᱚ ᱚᱱᱮ ᱛᱚ ᱩᱫᱩᱜ ᱟᱭ ᱠᱟᱱᱟ᱾ ᱱᱩᱭ ᱜᱤᱫᱽᱨᱟᱹ ᱢᱟ ᱱᱤᱛᱚᱜ ᱵᱟᱭᱨᱮ ᱠᱚ ᱩᱱᱟᱹᱜ ᱵᱟᱭ ᱫᱟᱬᱟ ᱵᱟᱲᱟᱜᱼᱟ᱾ ᱟᱢᱟᱜ ᱵᱷᱚᱨᱥᱟ ᱨᱮᱜᱮ᱾ ᱵᱟᱭ ᱪᱟᱞᱟᱣ ᱫᱟᱲᱮᱭᱟᱜᱼᱟ ᱥᱮ, ᱜᱟᱹᱰᱤ ᱛᱮ ᱮᱲᱮ ᱦᱤᱡᱩᱜᱼᱟᱭ ᱮᱲᱮ᱾ ᱜᱟᱹᱰᱤ ᱛᱮ ᱪᱟᱞᱟᱣ ᱠᱟᱛᱮ ᱨᱩᱣᱟᱹᱲᱟᱭ ᱪᱤᱠᱟᱹᱛᱮ? ᱦᱮᱸ? ᱨᱩᱣᱟᱹᱲᱚᱜᱼᱟᱭ ᱪᱤᱠᱟᱹᱛᱮ? ᱦᱮᱞᱤᱠᱮᱯᱴᱟᱨ ᱛᱮ᱾ ᱪᱤᱠᱟᱹᱛᱮ ᱨᱩᱣᱟᱹᱲᱟᱭ ᱮᱲᱮ? ᱦᱮᱞᱤᱠᱮᱯᱴᱟᱨ ᱞᱮ ᱵᱷᱟᱲᱟ ᱟᱭᱟ ᱮᱲᱮ᱾ ᱡᱟᱦᱟᱱᱟᱜ ᱠᱳᱢᱯᱟᱱᱤ ᱨᱮ ᱪᱟᱞᱟᱜᱼᱟᱭ, ᱨᱩᱣᱟᱹᱲ ᱡᱩᱫᱤ ᱵᱟᱭ ᱠᱩᱥᱤᱭᱟᱜᱼᱟ ᱠᱟᱹᱢᱤ ᱠᱚ ᱵᱟᱭ ᱪᱟᱞᱟᱜᱼᱟ ᱮᱲᱮ ᱟᱫᱚ᱾ ᱡᱟᱦᱟᱱᱟᱜ ᱠᱳᱢᱯᱟᱱᱤ ᱨᱮᱢ ᱵᱚᱞᱚ ᱟᱠᱟᱱᱟ ᱠᱤ? ᱪᱤᱴ ᱯᱷᱟᱱᱰ ᱠᱳᱢᱯᱟᱱᱤ ᱨᱮᱢ ᱵᱚᱞᱚ ᱟᱠᱟᱱᱟ ᱠᱤ ᱟᱢ? ᱰᱟᱴᱟ ᱮᱱᱴᱨᱤ ᱚᱯᱟᱨᱮᱴᱚᱨ ᱫᱚ ᱚᱠᱟ ᱪᱮᱫ ᱞᱮᱠᱟᱱ ᱠᱳᱣᱟᱞᱤᱯᱷᱤᱠᱮᱥᱚᱱ ᱜᱤᱫᱽᱨᱟᱹ ᱠᱚ ᱦᱟᱛᱟᱣ ᱠᱚᱣᱟ, ᱟᱢ ᱵᱟᱲᱟᱭᱟᱢ ᱚᱱᱟ ᱠᱟᱛᱷᱟ? ᱪᱮᱫᱟᱜ ᱵᱟᱹᱧ ᱵᱟᱲᱟᱭᱟ? Data entry operator, system analyzer, management information system operator, ᱚᱱᱟ ᱠᱚ ᱚᱠᱟ ᱡᱟᱭᱜᱟ ᱨᱮ ᱠᱟᱹᱢᱤ ᱠᱚ ᱮᱢᱟ ᱠᱚᱣᱟ? ᱪᱮᱫ ᱞᱮᱠᱟᱱᱟᱜ ᱠᱳᱢᱯᱟᱱᱤ ᱨᱮ ᱠᱟᱹᱢᱤ ᱠᱚ ᱮᱢᱟ ᱠᱚᱣᱟ, ᱵᱟᱲᱟᱭᱟᱢ ᱚᱱᱟ? ᱪᱮᱫ ᱞᱮᱠᱟ? ᱟᱢ ᱵᱟᱲᱟᱭᱟᱢ ᱠᱤ? ᱟᱢ ᱞᱟᱹᱭ ᱠᱮᱫ ᱫᱚ ᱰᱟᱴᱟ ᱮᱱᱴᱨᱤ ᱚᱯᱟᱨᱮᱴᱚᱨ ᱠᱟᱹᱢᱤ ᱦᱩᱭᱩᱜ ᱠᱟᱱᱟ᱾ ᱦᱮᱸ? ᱪᱮᱫᱟᱜ ᱵᱟᱭ ᱮᱢᱟᱭᱟ? ᱟᱢ ᱵᱟᱲᱟᱭᱟ ᱠᱤ ᱚᱠᱟ ᱡᱟᱭᱜᱟ ᱨᱮ ᱠᱟᱹᱢᱤ ᱛᱟᱦᱮᱱᱟ ᱱᱚᱝᱠᱟ ᱞᱮᱠᱟᱱᱟᱜ? ᱪᱮᱫᱟᱜ ᱵᱟᱝ ᱛᱟᱦᱮᱱᱟ? ᱦᱮᱸ, ᱛᱚ ᱚᱠᱟᱨᱮ ᱛᱟᱦᱮᱱᱟ ᱚᱱᱟᱧ ᱠᱩᱞᱤᱭᱮᱫ ᱢᱮ ᱠᱷᱟᱱ ᱫᱚ ᱵᱟᱝ, ᱪᱮᱫᱟᱜ ᱵᱟᱝ ᱛᱟᱦᱮᱱᱟ? ᱚᱠᱟ ᱡᱟᱭᱜᱟ ᱨᱮ ᱛᱟᱦᱮᱱᱟ ᱞᱟᱹᱭ ᱢᱮ? ᱚᱠᱟ ᱡᱟᱭᱜᱟ ᱨᱮ? ᱠᱳᱢᱯᱟᱱᱤᱭᱟᱜ ᱡᱟᱭᱜᱟ ᱨᱮᱜᱮ ᱛᱟᱦᱮᱱᱟ, ᱚᱠᱟ ᱨᱮ ᱛᱟᱦᱮᱱᱟ ᱚᱱᱟ ᱫᱚ? ᱟᱨ ᱰᱟᱴᱟ ᱮᱱᱴᱨᱤ ᱚᱯᱟᱨᱮᱴᱚᱨ ᱫᱚ ᱚᱠᱚᱭᱮ ᱠᱟᱹᱢᱤᱭᱟ, ᱟᱢ ᱵᱟᱲᱟᱭᱟᱢ ᱚᱱᱟ ᱠᱟᱛᱷᱟ? ᱪᱮᱫ? ᱰᱟᱴᱟ ᱮᱱᱴᱨᱤ ᱚᱯᱟᱨᱮᱴᱚᱨ ᱠᱚᱫᱚ ᱚᱠᱚᱭ ᱠᱚ ᱠᱟᱹᱢᱤᱭᱟ ᱵᱮᱥᱤ ᱵᱟᱲᱟᱭᱟᱢ? ᱟᱢ ᱤᱧ ᱜᱮᱞᱟᱝ ᱠᱟᱹᱢᱤᱭᱟ, ᱡᱩᱫᱤ ᱥᱮᱨᱚᱠᱚᱢ ᱯᱟᱲᱦᱟᱜ ᱠᱚᱢ ᱵᱟᱲᱟᱭᱟ, ᱠᱚᱢᱯᱤᱭᱩᱴᱟᱨ ᱠᱚᱢ ᱵᱟᱲᱟᱭᱟ, ᱪᱮᱫᱟᱜ ᱵᱟᱢ ᱫᱟᱲᱮᱭᱟᱜᱼᱟ? ᱦᱮᱸ? ᱵᱮᱥᱤᱨ ᱵᱷᱟᱜᱽ ᱧᱮᱞ ᱠᱚᱢ ᱢᱮᱱᱮᱡᱟᱨ ᱠᱚ ᱠᱟᱹᱢᱤᱭᱟ, ᱦᱮᱸ ᱥᱮ ᱵᱟᱝ? ᱰᱟᱴᱟ ᱮᱱᱴᱨᱤ ᱚᱯᱟᱨᱮᱴᱚᱨ᱾ ᱛᱟᱦᱞᱮ ᱟᱢ ᱫᱚ ᱢᱮᱱᱮᱡᱟᱨ ᱯᱳᱥᱴ ᱨᱮ ᱟᱢ ᱴᱟᱴᱠᱟ ᱜᱮ ᱤᱫᱤᱭᱮᱫ ᱠᱚᱢᱟᱭ? ᱚᱱᱟ ᱛᱮᱜᱮ ᱛᱚᱧ ᱢᱮᱛᱟᱢ ᱠᱟᱱᱟ, ᱟᱢ ᱫᱚ ᱮᱲᱮ ᱦᱮᱡ ᱛᱚᱨᱟ ᱜᱮ ᱮᱲᱮ ᱚᱸᱰᱮ ᱤᱫᱤ ᱢᱮᱭᱟ ᱥᱮ ᱪᱮᱫ ᱮᱲᱮ? ᱚᱱᱟ ᱜᱮᱛᱚ ᱤᱧ ᱦᱚᱧ ᱢᱮᱛᱟᱢ ᱠᱟᱱᱟ, ᱟᱹᱞᱤᱧ ᱰᱟᱴᱟ ᱮᱱᱴᱨᱤ ᱚᱯᱟᱨᱮᱴᱚᱨ ᱠᱚ ᱠᱟᱹᱢᱤ ᱢᱮᱱᱟᱜᱼᱟ ᱢᱮᱱᱫᱟ ᱡᱮ᱾ ᱦᱮᱱᱟᱜᱼᱟ ᱛᱚ ᱡᱚᱛᱚ ᱜᱮ᱾ ᱠᱟᱛᱷᱟ ᱟᱸᱡᱚᱢ ᱞᱮᱢ, ᱰᱟᱴᱟ ᱮᱱᱴᱨᱤ ᱚᱯᱟᱨᱮᱴᱚᱨ ᱡᱩᱫᱤ ᱠᱟᱹᱢᱤ ᱡᱩᱫᱤ ᱛᱟᱦᱮᱱᱟ, ᱮᱸᱰᱮᱠᱷᱟᱱ ᱫᱚ ᱚᱱᱟ ᱫᱚ, ᱚᱱᱟ ᱞᱟᱹᱜᱤᱫ ᱫᱚ ᱥᱤᱴ ᱫᱚ ᱠᱷᱟᱹᱞᱤ ᱫᱚ ᱵᱟᱝ ᱛᱟᱦᱮᱱᱟ ᱟᱭᱢᱟ ᱜᱟᱱ ᱫᱚ᱾ ᱪᱮᱫᱟᱜ ᱵᱟᱝ ᱛᱟᱦᱮᱱᱟ ᱮᱲᱮ? ᱪᱤᱠᱟᱹᱛᱮ ᱛᱟᱦᱮᱱᱟ? ᱟᱭᱢᱟ ᱜᱟᱱ ᱛᱟᱦᱮᱱᱟ᱾ ᱟᱨ ᱛᱤᱱᱟᱹᱜ ᱮᱲᱮ ᱵᱟᱦᱨᱮ ᱪᱟᱞᱟᱣ ᱞᱮᱱᱠᱷᱟᱱ ᱫᱚ ᱮᱲᱮ ᱵᱟᱭ ᱮᱢᱟᱢᱟ, ᱮᱲᱮ ᱠᱷᱟᱹᱞᱤ ᱛᱟᱦᱮᱱ ᱠᱷᱟᱡ ᱫᱚ ᱮᱲᱮ᱾ ᱢᱤᱫᱴᱮᱱ ᱠᱳᱢᱯᱟᱱᱤ ᱨᱮᱱ ᱛᱤᱱᱟᱹᱜ ᱢᱮᱱᱮᱡᱟᱨ ᱠᱚ ᱦᱩᱭᱩᱜᱼᱟ, ᱚᱱᱟ ᱟᱢ ᱞᱟᱹᱭ ᱞᱮᱢ ᱞᱟᱦᱟ᱾ ᱚᱜᱚᱨ ᱜᱟᱲᱚᱜ ᱠᱟᱱᱟᱢ ᱮᱲᱮ᱾ ᱛᱟᱦᱞᱮ ᱦᱚᱲᱮᱢ ᱵᱷᱩᱞᱟᱹᱣ ᱠᱚᱣᱟ, ᱵᱷᱩᱞᱟᱹᱣ ᱠᱚᱛᱮ ᱪᱮᱥᱴᱟ ᱟᱠᱟᱫᱟ᱾ ᱴᱷᱤᱠ ᱜᱮᱭᱟ᱾ ᱦᱮᱸ? ᱦᱚᱲᱮᱢ ᱵᱷᱩᱞᱟᱹᱣᱮᱫ ᱠᱚᱣᱟ ᱱᱚᱝᱠᱟ ᱠᱟᱛᱮᱫ ᱜᱤᱫᱽᱨᱟᱹ ᱠᱚ᱾ ᱦᱚᱲ ᱵᱷᱩᱞᱟᱹᱣ ᱵᱷᱟᱞᱮ ᱜᱮᱯᱮ ᱪᱟᱹᱞᱩ ᱠᱟᱫᱟᱭᱟ᱾ ᱮᱲᱮ ᱜᱤᱫᱽᱨᱟᱹ, ᱮᱲᱮ ᱯᱚᱪᱚ ᱜᱤᱫᱽᱨᱟᱹ ᱵᱷᱩᱞᱟᱹᱣ ᱠᱟᱱᱟ᱾ ᱴᱩᱯᱤ ᱦᱚᱨᱚᱜ ᱯᱮ ᱪᱮᱥᱴᱟ ᱟᱠᱟᱫᱟ ᱵᱚᱞᱮ ᱵᱟᱝ? ᱦᱮᱸ, ᱦᱮᱸ, ᱴᱩᱯᱤ ᱦᱚᱨᱚᱜ᱾ ᱚᱲᱟᱜ ᱨᱮ ᱵᱚᱞᱚ ᱠᱚᱜ ᱢᱮᱭᱟ ᱛᱟᱦᱞᱮ ᱮᱲᱮ᱾ ᱴᱩᱯᱤ ᱯᱮ ᱦᱚᱨᱚᱜ ᱟᱠᱚ ᱠᱟᱱᱟ ᱦᱚᱲ, 21,000 ᱴᱟᱠᱟ ᱯᱚᱭᱥᱟ ᱯᱮ ᱞᱩᱴᱮᱫ ᱛᱟᱠᱚᱣᱟ᱾ ᱦᱮᱸ, ᱟᱞᱮ ᱞᱮ ᱞᱩᱴᱮᱫ ᱛᱟᱠᱚᱣᱟ᱾ ᱥᱩᱫᱷᱨᱟᱹᱜ ᱯᱮ ᱛᱟᱲᱟᱛᱟᱲᱤ, ᱵᱩᱡᱽ ᱠᱮᱫᱟ? ᱚᱱᱟ ᱠᱚ ᱟᱞᱚᱢ ᱠᱟᱹᱢᱤᱭᱟ, ᱮᱠᱫᱚᱢ ᱵᱟᱹᱲᱤᱡ ᱡᱤᱱᱤᱥ ᱠᱟᱱᱟ᱾ ᱵᱟᱵᱟ᱾ ᱥᱠᱮᱢ ᱡᱤᱱᱤᱥ ᱠᱟᱱᱟ, ᱥᱠᱮᱢ᱾ ᱥᱚᱱᱫᱤᱯ ᱢᱚᱦᱮᱥᱣᱟᱨᱤ ᱪᱮᱫ ᱮ ᱢᱮᱱ ᱠᱟᱫᱟ ᱵᱟᱲᱟᱭᱟ ᱛᱚ? ᱦᱮᱸ, ᱦᱮᱸ, ᱟᱨ ᱞᱟᱹᱭ ᱢᱮ᱾ ᱚᱱᱟ ᱠᱚᱫᱚ ᱥᱠᱮᱢ ᱠᱟᱱᱟ ᱮᱠᱫᱚᱢ, ᱵᱩᱡᱽ ᱠᱮᱫᱟᱢ? ᱴᱷᱤᱠ ᱜᱮᱭᱟ, ᱢᱟ ᱧᱮᱞᱮᱫ ᱢᱤᱭᱟᱹᱧ, ᱤᱧ ᱦᱚᱸ ᱟᱯᱮ ᱥᱩᱨ ᱨᱮᱱ ᱠᱟᱱ ᱜᱤᱭᱟᱹᱧ, ᱫᱮᱠᱷᱟ ᱡᱟᱠ᱾ ᱥᱩᱨ ᱨᱮᱱ ᱠᱟᱱᱟᱢ, ᱡᱟᱦᱟᱸ ᱨᱮᱱ ᱠᱟᱱᱟᱢ, ᱚᱱᱟ ᱫᱚ ᱧᱮᱞ ᱫᱚ ᱵᱟᱹᱧ ᱪᱟᱞᱟᱜ, ᱠᱤᱱᱛᱩ ᱚᱱᱟ ᱠᱚ ᱵᱷᱟᱞᱮ ᱡᱤᱱᱤᱥ ᱠᱟᱱᱟ ᱠᱤ? ᱟᱢ ᱞᱟᱹᱭ ᱢᱮᱥᱮ, ᱢᱤᱫᱴᱮᱱ ᱜᱤᱫᱽᱨᱟᱹᱢ ᱤᱫᱤᱭᱮᱭᱟ ᱵᱷᱩᱞᱟᱹ ᱵᱷᱩᱞᱤ ᱠᱟᱛᱮᱫ ᱟᱨ ᱚᱱᱠᱟ ᱠᱟᱛᱮᱢ ᱟᱲᱟᱜ ᱜᱤᱰᱤ ᱠᱟᱭᱟ, ᱛᱟᱦᱞᱮ ᱩᱱᱤ ᱪᱮᱫ ᱮ ᱪᱤᱠᱟᱹᱭᱟ? ᱛᱟᱞᱟ ᱨᱟᱥᱛᱟ ᱨᱮ᱾ ᱟᱨ ᱯᱚᱭᱥᱟ ᱩᱱᱟᱹᱜ ᱫᱚ ᱚᱠᱟᱨᱮ ᱧᱟᱢᱟᱭ? ᱩᱱᱟᱹᱜ ᱯᱚᱭᱥᱟ ᱫᱚ ᱚᱠᱟᱨᱮ ᱧᱟᱢᱟᱭ? 21,000 ᱴᱟᱠᱟ ᱯᱳᱭᱞᱳ ᱨᱮᱜᱮ ᱞᱟᱜᱟᱣᱟᱭᱟ, ᱚᱱᱟ ᱯᱚᱭᱥᱟ ᱫᱚ ᱚᱠᱟᱨᱮ ᱧᱟᱢᱟᱭ? ᱢᱤᱫᱴᱮᱱ ᱜᱤᱫᱽᱨᱟᱹ ᱠᱟᱹᱢᱤ ᱵᱟᱜᱟᱜ ᱠᱟᱱᱟᱭ, ᱩᱱᱤ ᱠᱟᱹᱢᱤ ᱠᱚᱨᱟᱣ ᱞᱟᱹᱜᱤᱫ ᱪᱟᱞᱟᱜ ᱠᱟᱱᱟ, ᱯᱚᱭᱥᱟ ᱨᱳᱡᱽᱜᱟᱨ ᱞᱟᱹᱜᱤᱫ, ᱩᱱᱤ ᱜᱮ ᱡᱩᱫᱤ ᱯᱚᱭᱥᱟ ᱞᱟᱜᱟᱣᱟᱭᱟ, ᱛᱟᱦᱞᱮ ᱩᱱᱤ ᱫᱚ ᱪᱮᱫ ᱞᱟᱹᱜᱤᱫ ᱪᱟᱞᱟᱜᱼᱟ ᱩᱱᱤ ᱜᱤᱫᱽᱨᱟᱹ ᱠᱟᱹᱢᱤ? ᱪᱤᱠᱟᱭᱮᱱᱟ ᱜᱚᱝᱠᱮ? ᱦᱮᱸ? ᱪᱮᱫ ᱪᱤᱠᱟᱭᱮᱱᱟ ᱜᱚᱝᱠᱮ? ᱚᱱᱮ ᱡᱮ ᱪᱮᱫ ᱯᱮ ᱞᱟᱹᱭ ᱫᱟ, ᱞᱟᱹᱭ ᱫᱟᱯᱮ ᱡᱮ ᱚᱱᱮ ᱯᱚᱭᱥᱟ ᱞᱟᱜᱟᱜ ᱠᱟᱱᱟ ᱯᱳᱭᱞᱳ ᱨᱮᱜᱮ ᱪᱟᱞᱟᱣ ᱠᱟᱛᱮ᱾ ᱦᱮᱸ? ᱪᱮᱫ ᱯᱮ ᱠᱟᱹᱢᱤᱭᱮᱫᱟ ᱚᱸᱰᱮ? ᱟᱯᱮᱭᱟᱜ ᱠᱟᱹᱢᱤ ᱪᱮᱫ ᱠᱟᱱᱟ? ᱠᱟᱹᱢᱤ ᱠᱚᱫᱚ ᱪᱮᱫ ᱤᱧ ᱞᱟᱹᱭᱟᱢᱟ ᱜᱚᱝᱠᱮ, ᱟᱭᱢᱟ ᱨᱚᱠᱚᱢ ᱠᱟᱹᱢᱤ ᱢᱮᱱᱟᱜᱼᱟ ᱛᱚ ᱮᱲᱮ᱾ ᱟᱭᱢᱟ ᱨᱚᱠᱚᱢ ᱠᱟᱹᱢᱤ ᱢᱮᱱᱟᱜᱼᱟ ᱵᱟᱝ? ᱦᱮᱸ᱾ ᱟᱫᱚᱧ ᱞᱟᱹᱭᱫᱟ, ᱠᱩᱲᱤ ᱯᱚᱴᱟᱣ ᱠᱟᱹᱢᱤ ᱦᱚᱸ ᱢᱮᱱᱟᱜᱼᱟ᱾ ᱠᱩᱲᱤ ᱯᱚᱴᱟᱣ ᱠᱚᱣᱟ? ᱵᱟᱝ, ᱵᱟᱝ, ᱚᱱᱟ ᱠᱚ ᱠᱟᱛᱷᱟ ᱫᱚ ᱵᱟᱝ ᱦᱩᱭᱩᱜ ᱠᱟᱱᱟ᱾ ᱟᱫᱚ ᱢᱤᱫᱴᱮᱱ ᱜᱤᱫᱽᱨᱟᱹᱭ ᱪᱟᱞᱟᱜ, ᱵᱟᱨᱭᱟ ᱜᱤᱫᱽᱨᱟᱹ ᱠᱤᱱ ᱪᱟᱞᱟᱜᱼᱟ ᱢᱮᱱᱛᱮ, ᱵᱩᱡᱽ? ᱦᱮᱸ᱾ ᱟᱫᱚ ᱚᱱᱟᱜᱤᱧ ᱢᱮᱛᱟᱭ ᱠᱟᱱᱟ ᱡᱮ ᱠᱟᱹᱢᱤ ᱫᱚ ᱪᱮᱫ ᱠᱟᱱᱟ? ᱦᱮᱸ᱾ ᱟᱫᱚ ᱞᱟᱹᱭᱫᱟ ᱰᱟᱴᱟ ᱮᱱᱴᱨᱤ ᱚᱯᱟᱨᱮᱴᱚᱨ, ᱥᱠᱮᱱᱟᱨ, ᱚᱱᱟ ᱠᱚ ᱠᱟᱹᱢᱤ ᱢᱮᱱᱟᱜᱼᱟ᱾ ᱟᱫᱚ ᱞᱟᱹᱭᱫᱟ ᱡᱮ 16-17 ᱦᱟᱡᱟᱨ ᱴᱟᱠᱟ ᱵᱮᱛᱚᱱ᱾ ᱧᱮᱞ ᱢᱮ, ᱰᱟᱴᱟ ᱮᱱᱴᱨᱤ ᱪᱮᱫ ᱞᱮᱠᱟᱱ ᱦᱚᱲ ᱠᱚ ᱧᱟᱢᱟ, ᱞᱟᱹᱭ ᱢᱮ ᱢᱟ᱾ ᱚᱱᱟ ᱫᱚᱧ ᱢᱮᱛᱟᱣ ᱫᱮᱭᱟ ᱛᱚ, ᱪᱮᱫ ᱞᱮᱠᱟᱱ ᱦᱚᱲ ᱠᱚ ᱧᱟᱢ ᱫᱟᱲᱮᱭᱟᱜᱼᱟ ᱰᱟᱴᱟ ᱮᱱᱴᱨᱤ ᱚᱯᱟᱨᱮᱴᱚᱨ ᱫᱚ? ᱛᱟᱦᱞᱮ ᱚᱱᱟ ᱜᱮᱛᱚᱧ ᱠᱩᱞᱤᱭᱮᱫ ᱢᱮ, ᱰᱟᱴᱟ ᱮᱱᱴᱨᱤ ᱫᱚ ᱫᱮᱠ, ᱟᱢᱟᱜ ᱡᱩᱫᱤ ᱮᱰᱩᱠᱮᱴᱮᱰ ᱠᱚᱲᱟ ᱠᱟᱱᱟᱢ, ᱠᱟᱹᱢᱤ ᱵᱷᱟᱜᱮ ᱡᱟᱱᱠᱟᱨᱤ ᱢᱮᱱᱟᱜ ᱛᱟᱢᱟ, ᱱᱚᱞᱮᱡᱽ ᱠᱚ, ᱚᱱᱟ ᱱᱤᱭᱮ ᱡᱩᱫᱤ ᱵᱮᱥᱤ ᱠᱳᱨᱥ ᱠᱚ ᱢᱮᱱᱟᱜ ᱛᱟᱢᱟ, ᱩᱱ ᱠᱷᱮᱛᱨᱮᱢ ᱧᱟᱢᱟ᱾ ᱴᱷᱤᱠ, ᱚᱱᱟ ᱜᱮᱛᱚ ᱤᱧ ᱫᱚ ᱯᱳᱭᱞᱳ ᱨᱮᱜᱮᱧ ᱢᱮᱛᱟᱭ ᱠᱟᱱᱟ ᱛᱚ, ᱤᱧ ᱫᱚᱧ ᱠᱟᱹᱱᱟᱹᱧ ᱠᱳᱣᱟᱞᱤᱯᱷᱤᱠᱮᱥᱚᱱ ᱚᱱᱟ ᱞᱟᱜᱟᱜᱼᱟ ᱥᱮ ᱵᱟᱝ ᱞᱟᱜᱟᱜᱼᱟ, ᱟᱢ ᱞᱟᱹᱭ ᱢᱮᱥᱮ᱾ ᱰᱟᱴᱟ ᱮᱱᱴᱨᱤ ᱚᱯᱟᱨᱮᱴᱚᱨ ᱞᱟᱹᱭᱚᱜ ᱠᱟᱱᱟ ᱟᱹᱰᱤ ᱚᱞᱜᱚᱥ ᱛᱮ, ᱠᱤᱱᱛᱩ ᱚᱱᱟ ᱨᱮ ᱠᱳᱣᱟᱞᱤᱯᱷᱤᱠᱮᱥᱚᱱ ᱞᱟᱜᱟᱜᱼᱟ᱾ ᱮᱢᱱᱤ ᱛᱮᱫᱚ ᱟᱢ ᱫᱚ ᱵᱟᱢ, ᱦᱮᱸ᱾ ᱟᱢᱟᱜ ᱵᱮᱥᱤᱠ ᱡᱩᱫᱤ ᱡᱟᱱᱠᱟᱨᱤ ᱵᱟᱝ ᱛᱟᱦᱮᱱᱟ, ᱟᱢ ᱦᱚᱴᱟᱛ ᱢᱤᱫᱴᱮᱱ ᱡᱤᱱᱤᱥ ᱵᱟᱢ ᱪᱮᱠᱟ ᱫᱟᱲᱮᱭᱟᱜᱼᱟ, ᱦᱮᱸ ᱥᱮ ᱵᱟᱝ? ᱵᱟᱝ, ᱵᱟᱝ᱾ ᱟᱢ ᱞᱟᱦᱟᱛᱮ ᱱᱳᱠᱤᱭᱟ ᱯᱷᱳᱱᱮᱢ ᱪᱟᱞᱟᱣ ᱠᱟᱫᱟ, ᱱᱮᱛᱟᱨ ᱠᱤ ᱱᱳᱠᱤᱭᱟ ᱯᱷᱳᱱᱮᱢ ᱠᱚᱭᱚᱜᱟ? ᱵᱟ, ᱵᱟ᱾ ᱛᱟᱦᱞᱮ ᱥᱮ ᱛᱮᱢᱱᱤ ᱡᱚᱛᱚ ᱜᱮ ᱚᱱᱠᱟ, ᱴᱷᱤᱠ ᱟᱪᱷᱮ᱾ ᱟᱫᱚ ᱟᱯᱮᱭᱟᱜ ᱠᱟᱛᱷᱟ ᱟᱸᱡᱚᱢ ᱠᱟᱛᱮ ᱡᱟ ᱵᱩᱡᱽ ᱮᱱᱟ ᱡᱮ ᱟᱯᱮ ᱫᱚ ᱢᱤᱫᱴᱮᱱ ᱠᱳᱢᱯᱟᱱᱤ ᱨᱮᱯᱮ ᱵᱚᱞᱚ ᱟᱠᱟᱱᱟ, ᱯᱚᱭᱥᱟ ᱠᱚ ᱞᱟᱜᱟᱣ ᱟᱯᱮ ᱠᱟᱱᱟ, ᱦᱮᱸ ᱥᱮ ᱵᱟᱝ? ᱦᱮᱸ᱾ ᱯᱳᱭᱞᱳ ᱨᱮᱜᱮ ᱜᱤᱫᱽᱨᱟᱹ ᱠᱚᱣᱟᱜ ᱯᱚᱭᱥᱟ, ᱢᱟᱱᱮ ᱯᱷᱚᱨᱚᱢ ᱯᱷᱤᱞᱟᱯ ᱮᱫᱟ ᱯᱮ, ᱟᱫᱚ ᱯᱷᱚᱨᱚᱢ ᱯᱷᱤᱞᱟᱯ ᱠᱟᱛᱮ ᱜᱤᱫᱽᱨᱟᱹ ᱯᱮ ᱵᱷᱚᱨᱛᱤᱭᱮᱫ ᱠᱚᱣᱟ, ᱦᱮᱸ ᱥᱮ? ᱟᱫᱚ ᱩᱱᱤ ᱦᱚᱸ ᱟᱫᱚ ᱜᱤᱫᱽᱨᱟᱹᱭ ᱡᱚᱜᱟᱲ ᱠᱚᱣᱟ, ᱟᱫᱚ ᱫᱟᱲᱮᱭᱟᱜ ᱵᱟᱭ ᱫᱟᱲᱮᱭᱟᱜ, ᱟᱫᱚ ᱯᱚᱭᱥᱟ ᱫᱚ ᱪᱟᱞᱟᱜ ᱛᱟᱭᱟ, ᱚᱱᱟᱜᱮ᱾ ᱟᱫᱚ ᱥᱢᱟᱨᱴ ᱜᱤᱫᱽᱨᱟᱹ ᱡᱩᱫᱤ ᱦᱩᱭᱩᱜᱼᱟ, ᱠᱟᱹᱴᱤᱡ ᱢᱮᱦᱱᱚᱛᱟᱭ, ᱠᱟᱹᱴᱤᱡ ᱡᱩᱫᱤ ᱯᱚᱭᱥᱟᱭ ᱠᱟᱢᱟᱣ ᱫᱟᱲᱮᱭᱟᱜ ᱠᱷᱟᱱ ᱯᱷᱚᱨᱚᱢ ᱠᱚ ᱯᱷᱤᱞᱟᱯ ᱠᱟᱛᱮ᱾ ᱵᱟᱝᱟ ᱜᱚᱝᱠᱮ, ᱚᱱᱠᱟᱱᱟᱜ ᱫᱚ ᱵᱟᱝ ᱠᱟᱱᱟ, ᱡᱟᱦᱟᱸ ᱞᱮᱠᱟᱢ ᱵᱷᱟᱵᱟᱣ ᱮᱫᱟ ᱥᱮ, ᱴᱷᱤᱠ ᱟᱪᱷᱮ᱾ ᱟᱫᱚ ᱟᱯᱮᱭᱟᱜ ᱠᱟᱛᱷᱟ ᱨᱮᱜᱮ ᱚᱱᱠᱟ, ᱟᱸᱡᱚᱢ ᱢᱮ, ᱟᱯᱮᱭᱟᱜ ᱠᱟᱛᱷᱟ ᱨᱮᱜᱮ ᱵᱩᱡᱩᱜ ᱠᱟᱱᱟ ᱵᱚᱭᱦᱟ, ᱵᱩᱡᱽ? ᱟᱸᱡᱚᱢ ᱢᱮ ᱜᱚᱝᱠᱮ, ᱟᱸᱡᱚᱢ, ᱜᱚᱞᱯᱚ ᱟᱸᱡᱚᱢ ᱛᱚ᱾ ᱥᱟᱵ ᱠᱟᱜ ᱢᱮ, ᱟᱢ ᱢᱤᱫᱴᱮᱱ ᱠᱩᱲᱤᱢ ᱯᱚᱴᱟᱣ ᱠᱮᱫᱮᱭᱟ, ᱵᱟᱯᱞᱟᱭᱮᱱᱟᱢ, ᱟᱢ ᱫᱚ ᱠᱤ ᱵᱟᱯᱞᱟ ᱛᱚᱨᱟ ᱜᱮ ᱜᱤᱫᱽᱨᱟᱹ ᱦᱩᱭᱩᱜᱼᱟᱭ ᱠᱤ? ᱚᱱᱟ ᱞᱟᱹᱜᱤᱫ ᱛᱮ 9 ᱢᱟᱥ 10 ᱫᱤᱱ ᱢᱮᱦᱱᱚᱛ ᱦᱩᱭᱩᱜᱼᱟ, ᱛᱚᱵᱮ ᱟᱹᱱᱤᱡ ᱩᱱᱤ ᱢᱤᱫᱴᱮᱱ ᱜᱤᱫᱽᱨᱟᱹ ᱢᱮᱫᱦᱟᱭ ᱧᱮᱧᱟᱢᱟ, ᱦᱮᱸ ᱥᱮ ᱵᱟᱝ? ᱚᱱᱟ ᱫᱚ ᱴᱷᱤᱠ ᱜᱮᱭᱟ ᱵᱚᱭᱦᱟ, ᱚᱱᱟ ᱫᱚ ᱡᱤᱱᱤᱥ, ᱵᱟᱛᱟᱣ ᱠᱟᱫᱟ, ᱚᱱᱟ ᱫᱚ ᱵᱟᱛᱟᱣ ᱠᱟᱫᱟ᱾ ᱟᱸᱡᱚᱢ ᱢᱮ, ᱟᱸᱡᱚᱢ ᱢᱮ, ᱤᱧᱟᱹᱜ ᱠᱟᱛᱷᱟ ᱟᱸᱡᱚᱢ ᱞᱮᱢ ᱞᱟᱦᱟ᱾ ᱟᱢ ᱱᱤᱛᱚᱜ ᱱᱚᱣᱟ ᱠᱳᱞᱠᱟᱛᱟ ᱢᱚᱫᱽᱫᱷᱮ ᱨᱮ, ᱥᱟᱵ ᱠᱟᱜ ᱢᱮ, ᱵᱟᱭᱨᱮ ᱨᱮᱦᱚᱸ, ᱦᱮᱸ᱾ ᱟᱢ 16-17 ᱦᱟᱡᱟᱨ ᱴᱟᱠᱟ ᱮᱢᱟᱢᱟ ᱠᱚ ᱡᱟᱦᱟᱸ ᱢᱟᱱᱛᱟ ᱡᱟᱭᱜᱟ ᱨᱮ ᱢᱤᱫᱴᱮᱱ 8 ᱯᱟᱥ ᱜᱤᱫᱽᱨᱟᱹ? 8 ᱯᱟᱥ ᱜᱤᱫᱽᱨᱟᱹ ᱫᱚ ᱵᱟᱝ, ᱚᱱᱟ ᱦᱚᱸ 8 ᱜᱷᱚᱱᱴᱟ ᱨᱮ, ᱚᱱᱟ ᱦᱚᱸ 8 ᱜᱷᱚᱱᱴᱟ ᱨᱮ᱾ ᱦᱮᱸ, ᱧᱟᱢᱮᱫ ᱜᱮᱭᱟ ᱠᱚ, ᱪᱮᱫᱟᱜ ᱵᱟᱝ? ᱚᱵᱚᱥᱥᱳᱭ ᱠᱚ ᱧᱟᱢᱮᱫ ᱜᱮᱭᱟ᱾ ᱚᱠᱟᱨᱮ? ᱪᱟᱞᱟᱜ ᱟᱢ ᱥᱮ ᱪᱮᱫ? ᱵᱟᱝ, ᱤᱧ ᱫᱚ ᱜᱚᱴᱟᱧ ᱜᱷᱟᱴᱟᱣ ᱠᱟᱫᱟ ᱵᱚᱭᱦᱟ, ᱜᱚᱴᱟᱧ ᱜᱷᱟᱴᱟᱣ ᱠᱟᱫᱟ, ᱵᱩᱡᱽ᱾ ᱪᱟᱞᱟᱜ ᱟᱹᱧ, ᱪᱮᱫᱟᱜ ᱫᱚᱨᱠᱟᱨ ᱯᱟᱲᱟᱣ ᱞᱮᱠᱷᱟᱱ ᱪᱟᱞᱟᱜ ᱦᱚᱸ ᱦᱩᱭᱩᱜᱼᱟ, ᱵᱩᱡᱽ᱾ ᱴᱷᱤᱠ ᱜᱮᱭᱟ᱾ ᱛᱟᱦᱞᱮ ᱫᱟᱠᱟ ᱠᱚᱢ ᱡᱚᱢ ᱠᱮᱫᱟ ᱥᱮ ᱵᱟᱝ? ᱫᱟᱠᱟ ᱫᱚᱧ ᱡᱚᱢ ᱠᱟᱫᱟ ᱵᱚᱭᱦᱟ, ᱠᱟᱛᱷᱟ ᱟᱸᱡᱚᱢ ᱞᱮᱢ, ᱤᱧᱟᱹᱜ ᱠᱟᱛᱷᱟ ᱟᱸᱡᱚᱢ ᱞᱮᱢ, ᱵᱩᱡᱽ᱾ ᱦᱮᱸ, ᱞᱟᱹᱭ ᱢᱮ᱾ ᱤᱧ ᱫᱚ ᱢᱟᱱᱮ ᱢᱟᱨᱠᱮᱴᱤᱝ ᱠᱚᱨᱟᱣ ᱠᱚᱨᱟᱣ ᱛᱮ ᱤᱧ ᱤᱭᱟᱹ ᱪᱟᱵᱟᱣ ᱠᱟᱱᱟ, ᱵᱩᱡᱽ ᱠᱮᱫᱟ? ᱦᱮᱸ ᱜᱚᱝᱠᱮ, ᱟᱫᱚᱢ ᱠᱚᱨᱟᱣ ᱫᱟ ᱛᱚ ᱵᱷᱟᱜᱮ ᱡᱤᱱᱤᱥ᱾ ᱟᱯᱮᱭᱟᱜ ᱠᱟᱛᱷᱟ ᱨᱮᱱᱟᱜ ᱪᱷᱚᱠ ᱛᱟᱯᱮ ᱡᱟ, ᱟᱯᱮᱭᱟᱜ ᱠᱟᱛᱷᱟ ᱨᱮᱱᱟᱜ ᱪᱷᱚᱠ ᱛᱮᱜᱮ ᱯᱮ ᱥᱟᱵ ᱦᱚᱪᱚᱜ ᱠᱟᱱᱟ ᱡᱮ ᱟᱯᱮ ᱫᱚ ᱢᱤᱫᱴᱮᱱ ᱢᱟᱨᱠᱮᱴᱤᱝ ᱯᱮ ᱠᱚᱨᱟᱣ ᱫᱟ, ᱵᱩᱡᱷᱟᱹᱣ ᱠᱮᱫᱟᱢ ᱥᱮ? ᱦᱮᱸ ᱛᱚ, ᱚᱱᱟ ᱜᱮᱛᱚ ᱪᱮᱱ ᱢᱟᱨᱠᱮᱴᱤᱝ ᱦᱩᱭᱩᱜ, ᱱᱮᱴᱣᱟᱨᱠ ᱢᱟᱨᱠᱮᱴᱤᱝ ᱦᱩᱭᱩᱜ, ᱡᱷᱚᱛᱚ ᱠᱚᱨᱟᱣ ᱦᱩᱭ ᱠᱟᱱᱟ, ᱵᱩᱡᱽ ᱠᱮᱫᱟᱢ? ᱟᱭᱢᱟ ᱜᱟᱱ ᱚᱱᱠᱟ ᱞᱮᱠᱟᱱᱟᱜ ᱠᱳᱢᱯᱟᱱᱤ ᱠᱚ ᱠᱚᱨᱟᱣ ᱦᱩᱭ ᱠᱟᱱᱟ, ᱡᱷᱚᱛᱚ ᱜᱮ, ᱵᱩᱡᱽ ᱠᱮᱫᱟᱢ? ᱛᱟᱦᱞᱮ ᱟᱯᱮᱭᱟᱜ ᱡᱟᱦᱟᱸ ᱤᱱᱵᱷᱟᱭᱴᱤᱝ ᱨᱮᱱᱟᱜ ᱥᱤᱥᱴᱮᱢ ᱛᱟᱹᱨᱤᱠᱟ ᱜᱮ ᱠᱟᱹᱴᱤᱡ ᱜᱚᱲᱵᱚᱲ ᱧᱚᱜ ᱜᱮᱛᱟ ᱯᱮᱭᱟ, ᱵᱩᱡᱽ ᱠᱮᱫᱟᱢ ᱥᱮ? ᱚᱠᱚᱭ ᱦᱚᱸ ᱵᱟᱭ ᱯᱟᱹᱛᱭᱟᱹᱜᱼᱟ ᱡᱮ 16-17 ᱦᱟᱡᱟᱨ ᱴᱟᱠᱟ ᱯᱚᱭᱥᱟ ᱮᱢᱚᱜ ᱟᱠᱚ ᱯᱳᱭᱞᱳ ᱨᱮᱜᱮ᱾ ᱛᱟᱦᱞᱮ ᱱᱚᱣᱟ ᱫᱚ ᱚᱠᱚᱭ ᱯᱟᱹᱛᱭᱟᱹᱜᱼᱟ? ᱡᱟᱦᱟᱸᱭ ᱞᱳᱵᱷᱤ ᱜᱤᱫᱽᱨᱟᱹ, ᱢᱤᱫᱴᱮᱱ ᱱᱟᱣᱟ ᱱᱟᱣᱟ ᱜᱤᱫᱽᱨᱟᱹ, ᱩᱱᱤ ᱜᱤᱫᱽᱨᱟᱹᱭ ᱯᱟᱹᱛᱭᱟᱹᱣ ᱜᱚᱫᱟ ᱡᱮ ᱦᱮᱸ, ᱥᱟᱹᱨᱤ ᱜᱮ ᱛᱟᱦᱞᱮ ᱛᱚ 16-17 ᱦᱟᱡᱟᱨ ᱴᱟᱠᱟᱧ ᱠᱟᱢᱟᱣᱟ᱾ ᱜᱚᱝᱠᱮ, ᱛᱟᱦᱞᱮ ᱦᱮᱸ ᱛᱚ, ᱞᱟᱹᱭ ᱛᱟᱦᱞᱮ ᱱᱤᱛᱚᱜ ᱪᱮᱫ ᱠᱚᱢ ᱪᱤᱠᱟᱹ ᱵᱟᱲᱟᱭ ᱜᱮᱭᱟ ᱟᱢ ᱫᱚ ᱯᱷᱤᱞᱦᱟᱞ ᱱᱤᱛᱚᱜ ᱵᱚᱨᱛᱚᱢᱟᱱ ᱨᱮ? ᱯᱷᱤᱞᱦᱟᱞ ᱤᱧ ᱫᱚ ᱢᱟᱨᱠᱮᱴᱤᱝ ᱠᱚᱨᱟᱣ ᱠᱚᱨᱟᱣ ᱛᱮ ᱤᱭᱟᱹ ᱠᱟᱱᱟ, ᱤᱧ ᱫᱚ ᱵᱚᱦᱩᱛ ᱠᱤᱪᱷᱩᱧ ᱠᱚᱨᱟᱣ ᱠᱟᱫᱟ, ᱵᱩᱡᱽ᱾ ᱟᱪᱪᱷᱟ, ᱵᱷᱟᱜᱮ ᱡᱤᱱᱤᱥ᱾ ᱛᱟᱨᱯᱚᱨᱮ ᱪᱟᱹᱠᱨᱤ ᱠᱚᱦᱚᱸ ᱠᱚᱨᱟᱣ ᱦᱩᱭ ᱠᱟᱱᱟ, ᱡᱚᱵ ᱠᱚᱦᱚᱸ ᱠᱚᱨᱟᱣ ᱦᱩᱭ ᱠᱟᱱᱟ᱾ ᱪᱮᱫ ᱮᱢ ᱞᱟᱹᱭᱫᱟ? ᱜᱚᱴᱟ ᱜᱮ ᱜᱟᱛᱮ ᱜᱤᱫᱽᱨᱟᱹ ᱦᱮᱱᱟᱜ ᱠᱚᱣᱟ, ᱤᱧ ᱦᱚᱸ ᱚᱱᱠᱟ ᱢᱟᱨᱠᱮᱴᱤᱝ ᱜᱤᱫᱽᱨᱟᱹᱧ ᱛᱟᱦᱮᱸ ᱠᱟᱱᱟ ᱢᱤᱫ ᱥᱚᱢᱚᱭ᱾ ᱜᱚᱴᱟ ᱜᱟᱛᱮ ᱦᱩᱭ ᱠᱟᱱᱟ, ᱢᱟᱨᱠᱮᱴᱤᱝ ᱠᱟᱛᱮᱫ ᱮᱢᱚᱱ ᱢᱟᱨᱠᱮᱴᱤᱝ ᱠᱚᱨᱟᱣ ᱦᱩᱭ ᱠᱟᱱᱟ, ᱡᱟᱨ ᱡᱚᱱᱱᱚ ᱢᱟᱱᱮ ᱟᱹᱰᱤ ᱨᱟᱹᱜᱤ ᱱᱮ ᱦᱚᱲ ᱫᱚ᱾ ᱪᱮᱫ ᱞᱮᱠᱟ ᱢᱟᱨᱠᱮᱴᱤᱝ ᱠᱚᱨᱟᱣ? ᱱᱚᱣᱟ ᱞᱳᱠᱟᱞ ᱠᱚᱨᱮ ᱫᱚ ᱜᱚᱴᱟ ᱜᱟᱛᱮ, ᱢᱟᱱᱮ ᱠᱳᱞᱠᱟᱛᱟ ᱚᱱᱟ ᱥᱟᱭᱤᱰ ᱦᱚᱸ, ᱵᱟᱭᱨᱮ ᱵᱟᱭᱨᱮ ᱠᱚᱨᱮ ᱦᱚᱸ ᱜᱟᱛᱮ ᱢᱮᱱᱟᱜ ᱠᱚᱣᱟ᱾ ᱜᱚᱴᱟ ᱜᱷᱟᱴᱟᱣ ᱦᱩᱭ ᱠᱟᱱᱟ᱾ ᱛᱟᱦᱞᱮ ᱱᱤᱛᱚᱜ ᱫᱚᱢ ᱪᱤᱠᱟᱭᱮᱫᱟ? ᱱᱤᱛᱚᱜ ᱫᱚ ᱵᱚᱦᱩᱛ ᱠᱤᱪᱷᱩᱧ ᱠᱚᱨᱟᱣ ᱮᱫᱟ᱾ ᱵᱚᱦᱩ ᱠᱤᱪᱷᱩ? ᱪᱟᱹᱠᱨᱤ ᱵᱟᱹᱠᱨᱤ ᱠᱚᱫᱚ ᱵᱟᱝ ᱠᱚᱨᱟᱣ ᱦᱩᱭᱩᱜ ᱠᱟᱱᱟ ᱱᱤᱛᱚᱜ ᱫᱚ᱾ ᱛᱤᱥ ᱯᱮ ᱦᱤᱡᱩᱜᱼᱟ ᱟᱫᱚ ᱚᱲᱟᱜ? ᱚᱠᱚᱭ? ᱚᱲᱟᱜ ᱠᱚᱫᱚ ᱛᱤᱥ ᱯᱮ ᱦᱤᱡᱩᱜᱼᱟ? ᱚᱸᱰᱮ ᱛᱤᱱ ᱫᱤᱱ ᱯᱨᱚᱯᱷᱤᱴ ᱦᱩᱭᱩᱜ ᱠᱟᱱ ᱛᱟᱯᱮᱭᱟ ᱠᱤ ᱥᱮ ᱵᱟᱝ ᱠᱚ ᱦᱮᱡ ᱦᱚᱪᱚ ᱟᱯᱮ ᱠᱟᱱᱟ ᱚᱸᱰᱮ ᱠᱷᱚᱱ? ᱪᱮᱫ? ᱚᱸᱰᱮ ᱠᱷᱚᱱ ᱠᱚ ᱦᱮᱡ ᱦᱚᱪᱚ ᱟᱯᱮ ᱠᱟᱱᱟ ᱥᱮ ᱵᱟᱝ? ᱪᱮᱫ ᱮᱢ ᱞᱟᱹᱭ ᱮᱫᱟ? ᱜᱟᱯᱟ ᱜᱮᱞᱮ ᱵᱟᱜᱟᱜ ᱞᱟᱹᱜᱤᱫ ᱪᱟᱠᱚᱞᱛᱟᱹᱲᱤ ᱪᱷᱟᱛᱟ ᱧᱮᱞ᱾ ᱚ, ᱢᱤᱫᱴᱮᱱ ᱠᱳᱢᱯᱟᱱᱤ ᱛᱟᱦᱮᱸ ᱠᱟᱱᱟ, ᱠᱳᱢᱯᱟᱱᱤ ᱨᱮ ᱚᱱᱠᱟ ᱛᱟᱦᱮᱸ ᱠᱟᱱᱟ, ᱵᱩᱡᱽ ᱠᱮᱫᱟᱢ? ᱱᱚᱝᱠᱟ ᱤᱫᱤ ᱟᱠᱟᱫ ᱠᱚᱣᱟ ᱠᱚ ᱜᱤᱫᱽᱨᱟᱹ ᱟᱨ ᱢᱮᱛᱟ ᱠᱚ ᱠᱟᱱᱟ ᱠᱚ, "ᱜᱤᱫᱽᱨᱟᱹ ᱡᱚᱜᱟᱲ ᱠᱚᱯᱮ, ᱵᱟᱠᱷᱟᱱ ᱫᱚ ᱡᱚᱢ ᱧᱩ ᱪᱮᱫ ᱦᱚᱸ ᱵᱟᱝ ᱯᱮ ᱧᱟᱢᱟ᱾" ᱥᱤᱧ ᱯᱚᱴᱚᱢ ᱠᱟᱛᱮ ᱠᱚ ᱫᱚᱦᱚ ᱞᱮᱫ ᱠᱚᱣᱟ ᱟᱞᱮ ᱨᱮᱱ ᱜᱟᱛᱮ ᱜᱤᱫᱽᱨᱟᱹ ᱜᱮ᱾ ᱛᱟᱨᱯᱚᱨᱮ ᱱᱩᱠᱩ ᱠᱚᱥᱴᱚ ᱠᱚᱥᱴᱤ ᱠᱟᱛᱮ ᱠᱚ ᱫᱟᱹᱲ ᱟᱠᱟᱫ ᱛᱟᱦᱮᱸᱫ᱾ ᱚᱱᱠᱟ ᱠᱚᱫᱚ ᱟᱞᱚᱯᱮ ᱠᱚᱨᱟᱣ ᱠᱚᱣᱟ ᱜᱤᱫᱽᱨᱟᱹ ᱠᱚ, ᱵᱩᱡᱽ ᱠᱮᱫᱟᱢ? ᱱᱮᱛᱟᱨᱟᱜ ᱥᱳᱥᱟᱞ ᱢᱤᱰᱤᱭᱟ ᱡᱟᱢᱟᱱᱟ ᱥᱮ᱾ ᱡᱟᱦᱟᱸ ᱞᱮᱠᱟᱢ ᱵᱷᱟᱵᱟᱣ ᱮᱫᱟ ᱚᱱᱠᱟᱱᱟᱜ ᱫᱚ ᱵᱟᱝ ᱠᱟᱱᱟ, ᱴᱷᱤᱠ ᱟᱪᱷᱮ? ᱟᱵᱮᱭᱟᱜ ᱠᱟᱛᱷᱟ ᱵᱟᱨᱛᱟ ᱨᱮᱜᱮ ᱪᱷᱚᱠ ᱨᱮᱜᱮ ᱵᱩᱡᱷᱟᱹᱜ ᱠᱟᱱᱟ, ᱵᱩᱡᱽ ᱠᱮᱫᱟᱢ? ᱱᱮ ᱦᱚᱲ ᱫᱚ ᱵᱚᱦᱩ ᱨᱚᱠᱚᱢᱟᱜ ᱠᱟᱛᱮᱫ ᱵᱤᱡᱽᱱᱮᱥ ᱠᱚᱨᱟᱣ ᱦᱩᱭ ᱠᱟᱱᱟ᱾ ᱵᱩᱡᱷᱟᱹᱜ ᱜᱮᱭᱟ, ᱵᱩᱡᱽ᱾ ᱟᱫᱚ ᱟᱢ ᱫᱚ ᱡᱟᱦᱟᱸ ᱞᱮᱠᱟᱱᱟᱜ ᱜᱮ ᱢᱮᱱ ᱠᱮᱫ, ᱦᱮᱸ? ᱱᱤᱛᱚᱜ ᱚᱠᱟᱨᱮ ᱢᱮᱱᱟᱢᱟ? ᱫᱚᱢᱮ ᱯᱮ ᱨᱚᱲ ᱠᱟᱱᱟ, ᱥᱟᱰᱮ ᱠᱟᱱᱟ ᱪᱮᱫ ᱠᱚ ᱮᱲᱮ? ᱠᱳᱢᱯᱟᱱᱤ ᱫᱚᱧ ᱧᱮᱞ ᱠᱮᱫ ᱛᱟᱯᱮᱭᱟ, ᱵᱩᱡᱽ ᱠᱮᱫᱟᱢ? ᱦᱮᱸ᱾ ᱞᱤᱢᱤᱴᱮᱰ᱾ ᱦᱮᱸ᱾ ᱛᱟᱦᱞᱮ ᱚᱸᱰᱮ ᱫᱚ ᱮᱥᱳᱥᱤᱭᱮᱴ ᱜᱟᱡᱮ ᱢᱮᱱᱟᱜ ᱠᱚᱣᱟ ᱛᱚ? ᱦᱮᱸ, ᱦᱮᱱᱟᱜ ᱠᱚᱜᱮᱭᱟ, ᱪᱮᱫᱟᱜ ᱵᱟᱝ? ᱛᱟᱦᱞᱮ ᱤᱧ ᱫᱚ ᱞᱟᱹᱭ ᱫᱟᱢ ᱡᱮ ᱩᱱᱤ ᱞᱟᱹᱭ ᱫᱟᱭ ᱡᱮ ᱵᱟᱝ, ᱱᱚᱣᱟ ᱫᱚ ᱵᱟᱝ ᱠᱟᱱᱟ, ᱟᱢ ᱡᱟᱦᱟᱸᱢ ᱞᱟᱹᱭ ᱫᱟ ᱚᱱᱟ ᱫᱚ ᱵᱟᱝ ᱠᱟᱱᱟ, ᱮᱴᱟᱜ ᱠᱤᱪᱷᱩ ᱠᱟᱱᱟ᱾ ᱛᱟᱦᱞᱮ ᱥᱟᱹᱨᱤ ᱠᱟᱛᱷᱟ ᱤᱧ ᱴᱷᱮᱱ ᱫᱚ ᱢᱮᱱ ᱯᱮᱥᱮ᱾ ᱪᱮᱫ? ᱤᱧ ᱵᱩᱡᱽ ᱫᱟᱲᱮᱭᱟᱜᱼᱟ᱾ ᱴᱷᱤᱠ ᱜᱮᱭᱟ᱾ ᱢᱟᱨᱠᱮᱴᱤᱝ ᱠᱚᱨᱟᱣ ᱠᱚᱨᱟᱣ ᱛᱮ ᱤᱭᱟᱹ ᱦᱩᱭ ᱠᱟᱱᱟ, ᱵᱩᱡᱽ ᱠᱮᱫᱟᱢ? ᱚᱱᱠᱟᱱ ᱠᱚ ᱟᱨ ᱞᱮᱱ ᱫᱚ ᱢᱟᱱᱮ ᱵᱚᱥ ᱜᱤᱫᱽᱨᱟᱹ ᱢᱮᱱᱟᱜ ᱠᱚᱣᱟ ᱟᱭᱢᱟ ᱜᱟᱱ ᱵᱚᱥ ᱞᱮᱵᱮᱞ ᱨᱮ᱾ ᱠᱚ ᱦᱟᱛᱟᱣ ᱟᱠᱟᱫ ᱛᱟᱞᱮᱭᱟ ᱠᱚ ᱟᱹᱰᱤ ᱜᱤᱫᱽᱨᱟᱹ᱾ ᱴᱷᱤᱠ᱾ ᱴᱷᱤᱠ ᱜᱮᱭᱟ, ᱛᱟᱦᱞᱮ ᱫᱟᱠᱟ ᱠᱚ ᱡᱚᱢ ᱵᱟᱲᱟᱭ ᱢᱮ, ᱢᱟ ᱟᱨ ᱚᱠᱟᱨᱮᱢ ᱠᱟᱹᱢᱤ ᱠᱟᱱᱟ, ᱠᱟᱹᱢᱤ ᱢᱮ ᱱᱟᱭᱛᱮ ᱱᱟᱯᱟᱭ ᱛᱮ ᱮᱲᱮ᱾ ᱚᱱᱟ ᱫᱚ ᱦᱮᱸ ᱜᱮ, ᱠᱤᱱᱛᱩ ᱟᱯᱮ ᱦᱚᱸ ᱴᱷᱤᱠ ᱴᱷᱟᱠ ᱯᱮ ᱠᱟᱹᱢᱤᱭᱟ, ᱦᱚᱲ ᱪᱤᱴ ᱯᱷᱟᱱᱰ ᱠᱟᱛᱮ ᱛᱤᱱ ᱫᱤᱱ ᱯᱮ ᱪᱟᱞᱟᱣᱟ? ᱠᱟᱛᱷᱟ ᱟᱸᱡᱚᱢ ᱞᱮᱢ, ᱚᱱᱠᱟ ᱞᱮᱠᱟ ᱠᱟᱹᱢᱤ ᱠᱟᱛᱮ ᱫᱚ, ᱵᱩᱡᱽ ᱠᱮᱫᱟᱢ? ᱦᱮᱸ ᱛᱚ, ᱴᱷᱤᱠ ᱟᱪᱷᱮ ᱢᱟ, ᱚᱱᱟ ᱞᱟᱹᱜᱤᱫ ᱛᱮ ᱠᱚᱝᱜᱨᱮᱪᱩᱞᱮᱥᱚᱱ᱾ ᱴᱷᱤᱠ ᱜᱮᱭᱟ ᱢᱟ᱾